PhD ᱮᱫᱟᱭ, ᱚᱠᱚᱭ PG ᱮᱫᱟᱭ, ᱚᱠᱚᱭ +3 ᱮᱫᱟᱭ, ᱮᱱᱠᱷᱟᱱ ᱱᱩᱠᱩᱣᱟᱜ ᱥᱠᱳᱯ ᱪᱮᱫ ᱢᱮᱱᱟᱜ ᱟᱠᱟᱫᱟ? ᱥᱠᱳᱯ ᱫᱚ ᱢᱮᱱᱟᱜ ᱜᱮᱭᱟ, ᱢᱮᱱᱠᱷᱟᱱ ᱯᱟᱞᱮᱱ ᱵᱤᱞᱚᱢ ᱧᱚᱜ ᱟᱠᱟᱱ ᱜᱮᱭᱟ ᱱᱟᱦᱟᱜ ᱱᱚᱣᱟ ᱚᱰᱚᱠᱚᱜ ᱞᱟᱹᱜᱤᱫ ᱛᱮ ᱥᱚᱨᱠᱟᱨ᱾ ᱛᱚ ᱥᱚᱨᱠᱟᱨ ᱴᱷᱮᱱ ᱟᱵᱚ ᱦᱚᱸ ᱠᱟᱹᱴᱤᱡ ᱤᱱᱟᱹᱜ ᱵᱚ ᱱᱮᱦᱚᱨᱚᱜᱼᱟ ᱡᱮ ᱵᱟᱝ ᱟᱵᱚᱣᱟᱜ ᱛᱮᱦᱚᱸ ᱥᱠᱩᱞ ᱠᱚ ᱢᱮᱱᱟᱜ ᱜᱮᱭᱟ, ᱪᱟᱹᱞᱩ ᱟᱠᱟᱱ ᱜᱮᱭᱟ, ᱯᱟᱞᱮᱱ ᱥᱚᱨᱠᱟᱨ ᱜᱮ ᱚᱱᱦᱮᱲᱟ ᱟᱠᱟᱫ ᱵᱚᱱᱟᱭ᱾ ᱚᱱᱟ ᱟᱭᱢᱟ ᱠᱚᱞᱮᱡᱽ ᱨᱮ ᱞᱟᱠᱷ ᱞᱟᱠᱷ ᱜᱤᱫᱽᱨᱟᱹ ᱠᱚ ᱩᱰᱩᱠᱚᱜᱼᱟ, ᱱᱩᱠᱩ ᱞᱟᱠᱷ ᱞᱟᱠᱷ ᱜᱤᱫᱽᱨᱟᱹ ᱯᱞᱮᱥᱢᱮᱱᱴ ᱡᱩᱫᱤ ᱵᱟᱝ ᱛᱟᱦᱮᱱᱟ, ᱱᱩᱠᱩ ᱚᱠᱟ ᱛᱮᱠᱚ ᱪᱟᱞᱟᱜᱼᱟ? ᱤᱧ ᱫᱚ ᱥᱟᱱᱛᱟᱲ ᱛᱮᱵᱚᱱ PG ᱞᱟᱹᱜᱤᱫ ᱵᱚᱱ ᱤᱪᱪᱷᱟᱭᱮᱫᱼᱟ ᱠᱤ ᱠᱩᱨᱩᱢᱩᱴᱩᱭᱮᱫᱼᱟ, ᱰᱤᱥᱴᱟᱱᱥ ᱛᱮᱦᱚᱸ ᱯᱮ ᱯᱟᱲᱦᱟᱣ ᱫᱟᱲᱮᱭᱟᱜᱼᱟ, ᱯᱞᱟᱥ ᱚᱱᱭᱚ ᱥᱟᱵᱡᱮᱠᱴ ᱦᱚᱸᱯᱮ ᱯᱟᱲᱦᱟᱣ ᱫᱟᱲᱮᱭᱟᱜᱼᱟ᱾ ᱛᱚ ᱡᱚᱨᱩᱨ ᱚᱱᱟᱨᱮ ᱚᱱᱞᱟᱭᱤᱱ ᱯᱮ ᱟᱨ ᱚᱸᱰᱮ ᱮᱰᱢᱤᱥᱚᱱᱚᱜ ᱯᱮ ᱟᱨ ᱟᱯᱮᱭᱟᱜ ᱥᱟᱱᱛᱟᱲ ᱛᱮ PG ᱵᱚᱱ ᱠᱳᱣᱟᱞᱤᱯᱷᱟᱭ ᱫᱟᱲᱮᱭᱟᱜ ᱜᱮᱭᱟ᱾ ᱜᱨᱮᱡᱩᱭᱮᱴ ᱠᱟᱛᱮ ᱠᱚ ᱩᱰᱩᱠᱚᱜ ᱠᱟᱱᱟ, ᱡᱟᱦᱟᱸᱭ ᱠᱚ PG ᱠᱟᱛᱮ ᱠᱚ ᱩᱰᱩᱠᱚᱜ ᱠᱟᱱᱟ, ᱟᱹᱰᱤ ᱟᱹᱰᱤ ᱰᱷᱮᱨ ᱥᱚᱝᱠᱷᱟ ᱨᱮᱠᱚ ᱩᱰᱩᱠᱚᱜ ᱠᱟᱱᱟ᱾ ᱡᱟᱦᱟᱸ ᱞᱮᱠᱟ ᱱᱚᱣᱟ ᱢᱚᱭᱩᱨᱵᱷᱚᱸᱡᱽ, ᱱᱚᱣᱟ ᱳᱰᱤᱥᱟ ᱡᱟᱠᱟᱛ ᱨᱮᱱᱟᱜ ᱠᱟᱛᱷᱟ ᱡᱩᱫᱤ ᱵᱚᱱ ᱞᱟᱹᱭᱟ, ᱟᱭᱢᱟ ᱵᱤᱨᱫᱟᱹᱜᱟᱲ ᱠᱚᱨᱮ ᱠᱷᱚᱱ ᱱᱤᱛᱚᱜ ᱫᱷᱟᱹᱨᱤᱡ ᱛᱮ ᱢᱚᱬᱮ ᱛᱩᱨᱩᱭ ᱜᱚᱴᱟᱝ ᱠᱷᱚᱱ ᱦᱚᱸ ᱵᱤᱥᱛᱤ ᱵᱤᱨᱫᱟᱹᱜᱟᱲ ᱠᱷᱚᱱ ᱦᱚᱸ ᱥᱟᱸᱜᱮ ᱥᱟᱸᱜᱮ ᱜᱤᱫᱽᱨᱟᱹ ᱠᱚ ᱩᱰᱩᱠᱚᱜ᱾ ᱱᱩᱠᱩ ᱜᱤᱫᱽᱨᱟᱹ ᱚᱠᱟ ᱥᱮᱱ ᱠᱚ ᱪᱟᱞᱟᱜ ᱠᱟᱱᱟ? ᱱᱚᱣᱟ ᱡᱟᱦᱟᱸᱭ ᱥᱟᱱᱛᱟᱲ ᱜᱤᱫᱽᱨᱟᱹ ᱠᱚᱣᱟᱜ ᱠᱟᱛᱷᱟ? ᱥᱟᱱᱛᱟᱲ ᱜᱤᱫᱽᱨᱟᱹ, ᱥᱟᱱᱛᱟᱲᱤ ᱛᱮ ᱡᱟᱦᱟᱸᱭ ᱠᱚ PG ᱮᱫᱼᱟ, ᱡᱟᱦᱟᱸᱭ ᱥᱟᱱᱛᱟᱲ ᱠᱚ +3 ᱮᱫᱼᱟ ᱠᱚ, ᱱᱩᱠᱩ ᱜᱤᱫᱽᱨᱟᱹ ᱚᱠᱟ ᱥᱮᱱ ᱠᱚ ᱪᱟᱞᱟᱜ ᱠᱟᱱᱟ? ᱱᱩᱠᱩ ᱜᱤᱫᱽᱨᱟᱹ ᱠᱚ ᱪᱟᱞᱟᱜ ᱠᱟᱱᱟ ᱚᱠᱟ ᱥᱮᱱ? ᱱᱩᱠᱩ ᱜᱤᱫᱽᱨᱟᱹ ᱠᱚ ᱵᱷᱤᱛᱨᱤ ᱠᱷᱚᱱᱟᱜ ᱱᱤᱛᱚᱝ ᱚᱱᱠᱟ ᱢᱟ ᱛᱤᱱᱟᱹᱜ ᱜᱟᱱ ᱦᱚᱲᱟᱜ ᱪᱚᱝ ᱯᱞᱮᱥᱢᱮᱱᱴ ᱦᱚᱸ ᱦᱩᱭ ᱟᱠᱟᱱ ᱜᱮᱭᱟ, ᱛᱚᱵᱮ ᱚᱱᱟ ᱫᱚ ᱟᱹᱰᱤ ᱠᱚᱢ ᱜᱮ ᱦᱩᱭ ᱟᱠᱟᱱᱟ, ᱵᱟᱠᱷᱟᱱ ᱚᱱᱠᱟ ᱫᱚ ᱯᱞᱮᱥᱢᱮᱱᱴ ᱫᱚ ᱵᱟᱝ ᱦᱩᱭ ᱫᱟᱲᱮᱭᱟᱜ ᱠᱟᱱᱟ᱾ ᱩᱱᱠᱩ ᱜᱤᱫᱽᱨᱟᱹ ᱱᱤᱛᱚᱜ ᱫᱷᱟᱹᱵᱤᱡ ᱦᱚᱸ ᱩᱱᱠᱩ ᱟᱠᱚ ᱯᱞᱮᱥᱢᱮᱱᱴ ᱚᱠᱟ ᱞᱮᱠᱟ ᱦᱩᱭᱩᱜᱼᱟ, ᱚᱱᱟ ᱥᱚᱱᱫᱷᱟᱱ ᱨᱮᱜᱮ ᱢᱮᱱᱟᱜ ᱠᱚᱣᱟ᱾ ᱮᱱᱠᱷᱟᱱ ᱱᱚᱣᱟ ᱢᱮᱱ ᱜᱟᱱᱚᱜᱼᱟ ᱠᱤ ᱜᱤᱫᱽᱨᱟᱹ ᱚᱞᱪᱤᱠᱤ ᱯᱟᱲᱦᱟᱣ ᱠᱟᱛᱮ ᱠᱚ ᱵᱮᱠᱟᱨᱚᱜ ᱠᱟᱱᱟ? ᱵᱟᱝ, ᱵᱟᱝ, ᱚᱱᱠᱟ ᱠᱟᱛᱷᱟ ᱫᱚ ᱵᱟᱝ ᱠᱟᱱᱟ᱾ ᱥᱟᱱᱟᱢ ᱠᱚ ᱡᱚᱦᱟᱨ, ᱟᱨ ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱱᱤᱛᱚᱜ ᱢᱮᱱᱟᱜ ᱵᱚᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱹᱨᱯᱟᱫᱟ ᱵᱟᱡᱟᱨ ᱨᱮᱱᱟᱜ ᱡᱟᱦᱟᱸ ᱢᱚᱦᱟᱨᱟᱡᱟ ᱥᱨᱤ ᱨᱟᱢᱪᱚᱸᱫᱽᱨᱚ ᱵᱷᱚᱸᱡᱽ ᱫᱮᱵ ᱤᱭᱩᱱᱤᱵᱷᱟᱨᱥᱤᱴᱤ ᱢᱮᱱᱟᱜ ᱵᱚᱱᱟ, ᱱᱚᱰᱮ ᱵᱚᱱ ᱥᱮᱴᱮᱨ ᱞᱮᱱ ᱛᱟᱦᱮᱸᱫ᱾ ᱵᱟᱲᱟᱭ ᱟᱠᱟᱫ ᱵᱚᱱ ᱦᱚᱞᱟᱱᱟᱜ ᱫᱤᱱ ᱨᱮ, ᱢᱮᱱᱫᱚ ᱦᱚᱞᱟ ᱠᱷᱚᱱ, ᱢᱮᱱᱫᱚ 23-24 ᱡᱟᱦᱟᱸ ᱛᱟᱦᱮᱸ ᱠᱟᱱᱟ, ᱚᱞ ᱪᱤᱠᱤ ᱨᱮᱱᱟᱜ 100 ᱥᱮᱨᱢᱟ ᱠᱚ ᱢᱟᱱᱟᱣ ᱵᱟᱛᱟᱣᱮᱫ ᱛᱟᱦᱮᱸᱫ᱾ PM Usha ᱡᱟᱦᱟᱸ ᱡᱳᱡᱚᱱᱟ ᱢᱮᱱᱟᱜ ᱟᱠᱟᱫᱟ, ᱱᱚᱣᱟ ᱛᱟᱹᱞᱤᱛᱮ ᱚᱞ ᱪᱤᱠᱤ ᱠᱚ ᱥᱮᱞᱤᱵᱨᱮᱥᱚᱱᱮᱫ ᱛᱟᱦᱮᱸᱫ᱾ ᱚᱞ ᱪᱤᱠᱤ ᱨᱮᱱᱟᱜ 100 ᱥᱮᱨᱢᱟ ᱥᱮᱞᱤᱵᱨᱮᱥᱚᱱ ᱨᱮ ᱥᱤᱫᱷᱟᱹ ᱵᱚᱱ ᱥᱮᱴᱮᱨ ᱞᱮᱱ ᱛᱟᱦᱮᱸᱫ ᱢᱚᱦᱟᱨᱟᱡᱟ ᱥᱨᱤ ᱨᱟᱢᱪᱚᱸᱫᱽᱨᱚ ᱵᱷᱚᱸᱡᱽ ᱫᱮᱵ ᱤᱭᱩᱱᱤᱵᱷᱟᱨᱥᱤᱴᱤ᱾ ᱟᱨ ᱱᱚᱰᱮ ᱛᱮᱦᱮᱧ ᱵᱚᱱ ᱧᱮᱞᱮᱫ ᱛᱟᱦᱮᱸᱫ ᱟᱭᱢᱟ ᱤᱭᱩᱱᱤᱵᱷᱟᱨᱥᱤᱴᱤ ᱠᱚᱨᱮᱱ ᱡᱟᱦᱟᱸ ᱛᱤᱱᱟᱹᱜ ᱜᱮ ᱯᱨᱚᱯᱷᱮᱥᱚᱨ ᱠᱚ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱜᱮ ᱟᱹᱭᱩᱨᱤᱭᱟᱹ ᱜᱚᱢᱠᱮ ᱠᱚ ᱢᱮᱱᱟᱜ ᱟᱠᱟᱫ ᱠᱚᱣᱟ, ᱜᱟᱹᱠᱷᱩᱲ ᱜᱚᱢᱠᱮ ᱠᱚ ᱢᱮᱱᱟᱜ ᱟᱠᱟᱫ ᱠᱚᱣᱟ, ᱡᱟᱦᱟᱸᱭ ᱜᱮ ᱚᱞ ᱪᱤᱠᱤ ᱤᱫᱤ ᱠᱟᱛᱮ ᱵᱤᱥᱛᱤ ᱠᱚ ᱠᱷᱚᱸᱫᱽᱨᱚᱱᱮᱜᱼᱟ, ᱱᱩᱠᱩ ᱠᱚ ᱥᱟᱶ ᱥᱟᱶᱛᱮ ᱟᱭᱢᱟ ᱯᱟᱹᱴᱷᱩᱣᱟᱹ ᱠᱚᱵᱚᱱ ᱧᱮᱞᱮᱫ ᱠᱚ ᱛᱟᱦᱮᱸᱫ, ᱱᱚᱣᱟ ᱱᱚᱰᱮ ᱠᱚ ᱥᱮᱴᱮᱨ ᱞᱮᱱ ᱛᱟᱦᱮᱸᱫ᱾ ᱟᱨ ᱛᱮᱦᱮᱧ ᱱᱚᱣᱟ ᱥᱮᱢᱤᱱᱟᱨ ᱡᱟᱦᱟᱸ ᱦᱩᱭᱩᱜ ᱠᱟᱱ ᱛᱟᱦᱮᱸᱫ, ᱥᱤᱫᱷᱟᱹ ᱵᱚᱱ ᱧᱮᱞᱮᱫ ᱛᱟᱦᱮᱸᱫ ᱚᱞ ᱪᱤᱠᱤ ᱨᱮᱱᱟᱜ ᱩᱛᱱᱟᱹᱣ ᱪᱮᱫ ᱞᱮᱠᱟ ᱦᱩᱭ ᱫᱟᱲᱮᱭᱟᱜᱼᱟ, ᱪᱷᱟᱨᱟᱣ ᱯᱟᱥᱱᱟᱣ ᱪᱮᱫ ᱞᱮᱠᱟ ᱦᱩᱭ ᱫᱟᱲᱮᱭᱟᱜᱼᱟ, ᱚᱞ ᱪᱤᱠᱤ ᱨᱮᱱᱟᱜ ᱛᱮᱦᱮᱧ ᱪᱮᱫ ᱞᱮᱠᱟ ᱯᱨᱚᱥᱟᱨ ᱦᱩᱭᱩᱜᱼᱟ, ᱱᱚᱣᱟ ᱠᱚ ᱤᱫᱤ ᱠᱟᱛᱮ ᱢᱤᱫ ᱥᱮᱢᱤᱱᱟᱨ ᱪᱟᱞᱟᱜ ᱠᱟᱱᱟ, ᱡᱟᱦᱟᱸ ᱨᱮᱫᱚ ᱛᱮᱦᱮᱧ ᱱᱚᱰᱮ ᱵᱚᱱ ᱧᱮᱞ ᱫᱟᱲᱮᱭᱟᱜ ᱠᱟᱱᱟ᱾ ᱥᱤᱫᱷᱟᱹ ᱥᱮᱢᱤᱱᱟᱨ ᱨᱮ ᱛᱮᱦᱮᱧ ᱡᱟᱦᱟᱸ ᱛᱤᱱᱟᱹᱜ ᱜᱮ ᱜᱮᱥᱴ ᱠᱚᱠᱚ ᱥᱮᱴᱮᱨ ᱟᱠᱟᱱ ᱛᱟᱦᱮᱸᱫ, ᱟᱨ ᱱᱩᱠᱩ ᱜᱮᱥᱴ ᱠᱚ ᱟᱱᱛᱮ ᱜᱮ ᱛᱮᱦᱮᱧ ᱥᱟᱱᱟᱢ ᱯᱟᱹᱴᱷᱩᱣᱟᱹ ᱠᱚ ᱛᱮᱦᱮᱧ ᱚᱞᱪᱤᱠᱤ ᱪᱮᱛᱟᱱ ᱨᱮ ᱥᱟᱱᱟᱢ ᱦᱚᱲ ᱠᱚ ᱪᱮᱸᱜᱷᱟ ᱪᱤᱨᱜᱟᱹᱞᱮᱫ ᱠᱚᱣᱟ, ᱟᱨ ᱪᱮᱫ ᱞᱮᱠᱟ ᱱᱚᱣᱟ ᱚᱞᱪᱤᱠᱤ ᱞᱟᱦᱟᱜᱼᱟ, ᱱᱚᱣᱟ ᱠᱚ ᱤᱫᱤ ᱠᱟᱛᱮᱱ ᱜᱮ ᱜᱟᱹᱦᱤᱨ ᱟᱯᱰᱮᱴ ᱵᱚᱱ ᱵᱟᱲᱟᱭᱟ᱾ ᱟᱨ ᱛᱮᱦᱮᱧ ᱥᱤᱫᱷᱟᱹ ᱵᱚᱱ ᱥᱮᱴᱮᱨ ᱟᱠᱟᱱ ᱛᱟᱦᱮᱸᱫ MSCBD, ᱡᱟᱦᱟᱸ ᱛᱤᱱᱟᱹᱜ ᱥᱟᱱᱛᱟᱞᱤ ᱰᱤᱯᱟᱨᱴᱢᱮᱱᱴ ᱢᱮᱱᱟᱜ ᱟᱠᱟᱫᱼᱟ, ᱢᱮᱱᱠᱷᱟᱱ ᱟᱭᱢᱟ ᱫᱤᱱ ᱠᱷᱚᱱ ᱥᱟᱱᱛᱟᱞᱤ ᱯᱟᱹᱨᱥᱤ ᱛᱮᱠᱚ ᱚᱞᱚᱜ ᱯᱟᱲᱦᱟᱜ ᱠᱟᱱᱟ ᱳᱰᱤᱥᱟ ᱯᱚᱱᱚᱛ ᱨᱮᱦᱚᱸ᱾ ᱛᱚᱵᱮ ᱩᱱᱠᱩ ᱯᱟᱹᱴᱷᱩᱣᱟᱹ ᱠᱚᱠᱚ ᱚᱠᱟᱜ ᱠᱟᱱᱟ ᱟᱨ ᱚᱠᱟ ᱥᱮᱱ ᱠᱚ ᱪᱟᱞᱟᱜ ᱠᱟᱱᱟ, ᱥᱮᱢᱤᱱᱟᱨ ᱡᱟᱦᱟᱸ ᱪᱟᱞᱟᱜ ᱠᱟᱱᱟ, ᱱᱚᱣᱟ ᱥᱮᱢᱤᱱᱟᱨ ᱤᱫᱤ ᱠᱟᱛᱮ ᱜᱮ ᱜᱟᱹᱦᱤᱨ ᱵᱚᱱ ᱵᱟᱲᱟᱭᱟ᱾ ᱡᱟᱦᱟᱸ ᱞᱮᱠᱟ ᱵᱟᱦᱨᱮ ᱥᱤᱫᱷᱟᱹ ᱢᱮᱱᱟᱜ ᱵᱚᱱᱟ, ᱢᱮᱱᱫᱚ ᱥᱤᱫᱷᱟᱹ ᱵᱟᱦᱨᱮ ᱨᱮ ᱢᱮᱱᱟᱜ ᱵᱚᱱᱟ, ᱡᱟᱦᱟᱸ ᱞᱮᱠᱟ ᱦᱳᱨᱰᱤᱝ ᱵᱚᱱ ᱧᱮᱞᱮᱫᱼᱟ, ᱢᱚᱦᱟᱨᱟᱡᱟ ᱥᱨᱤᱨᱟᱢ ᱪᱚᱸᱫᱽᱨᱚ ᱵᱷᱚᱸᱡᱽ ᱫᱮᱵᱽ ᱤᱭᱩᱱᱤᱵᱷᱟᱨᱥᱤᱴᱤ ᱡᱟᱦᱟᱸ ᱢᱮᱱᱟᱜ ᱟᱠᱟᱫᱟ, ᱟᱨ ᱱᱚᱣᱟ PM ᱢᱩᱥᱟ ᱥᱯᱚᱱᱥᱚᱨᱮᱜᱼᱟ, ᱱᱩᱠᱤᱱᱟᱜ ᱛᱟᱹᱨᱤᱛᱮ ᱪᱮ ᱱᱩᱠᱤᱱᱟᱜ ᱛᱟᱞᱟ ᱛᱮᱜᱮ 2 ᱢᱟᱦᱟ ᱨᱮᱱᱟᱝ ᱥᱮᱢᱤᱱᱟᱨ ᱠᱚ ᱫᱚᱦᱚ ᱟᱠᱟᱫᱼᱟ᱾ ᱱᱚᱣᱟ 2 ᱢᱟᱦᱟ ᱥᱮᱢᱤᱱᱟᱨ ᱨᱮ ᱡᱟᱦᱟᱸ ᱛᱤᱱᱟᱹᱝ ᱛᱮ ᱡᱟᱦᱟᱸ ᱴᱚᱯᱤᱠ ᱢᱮᱱᱟᱜ ᱟᱠᱟᱫᱟ, ᱡᱟᱦᱟᱸ ᱠᱚ ᱫᱚᱦᱚ ᱟᱠᱟᱫᱼᱟ, Centenary Celebration of Ol Chiki Script, 1925 ᱨᱮ ᱡᱟᱦᱟᱸ ᱚᱞᱪᱤᱠᱤ ᱥᱤᱨᱡᱚᱱ ᱮᱱᱟ, 2025 ᱨᱮ 100 ᱥᱮᱨᱢᱟ ᱯᱩᱨᱟᱹᱣ ᱠᱟᱱᱟ, ᱚᱱᱟ 100 ᱥᱮᱨᱢᱟ ᱠᱚ ᱢᱟᱱᱟᱣᱮᱫᱼᱟ᱾ ᱚᱞᱪᱤᱠᱤ ᱚᱠᱟ ᱞᱮᱠᱟ ᱱᱤᱛᱚᱜ ᱞᱟᱦᱟ ᱪᱮᱫ ᱞᱮᱠᱟ ᱥᱠᱨᱤᱯᱴ ᱢᱮᱱᱟᱜᱼᱟ, ᱟᱨ ᱱᱚᱣᱟ ᱨᱮᱱᱟᱝ ᱣᱟᱨᱰ ᱪᱮᱫ ᱞᱮᱠᱟ, ᱪᱮᱞᱮᱧᱡᱮᱥ ᱪᱮᱫ ᱞᱮᱠᱟ ᱢᱮᱱᱟᱜᱼᱟ, ᱱᱚᱣᱟ ᱨᱮᱱᱟᱜ ᱯᱨᱚᱥᱯᱮᱠᱴ ᱠᱚ ᱪᱮᱫ ᱞᱮᱠᱟ, ᱟᱨ ᱱᱚᱣᱟ ᱠᱚ ᱤᱫᱤ ᱠᱟᱛᱮ ᱜᱟᱹᱦᱤᱨ ᱠᱚ ᱪᱟᱨᱪᱟᱭᱟ, ᱟᱵᱚ ᱠᱚ ᱛᱟᱞᱟᱨᱮ, ᱥᱟᱱᱟᱢ ᱯᱟᱹᱴᱷᱩᱣᱟᱹ ᱠᱚ ᱛᱟᱞᱟᱨᱮ ᱠᱚ ᱩᱫᱩᱜ ᱥᱚᱫᱚᱨ ᱟᱠᱚᱣᱟ᱾ ᱥᱤᱫᱷᱟᱹ ᱡᱟᱦᱟᱸ ᱞᱮᱠᱟ 23-24 ᱢᱮᱱᱟᱜ ᱟᱠᱟᱫ, ᱛᱮᱦᱮᱧ ᱫᱚ ᱢᱩᱪᱟᱹᱫ ᱢᱟᱦᱟ ᱨᱮ ᱥᱤᱫᱷᱟᱹ ᱵᱚᱱ ᱥᱮᱴᱮᱨ ᱞᱮᱱ ᱛᱟᱦᱮᱸᱫ᱾ ᱟᱨ ᱢᱩᱪᱟᱹᱫ ᱢᱟᱦᱟ ᱨᱮ ᱡᱟᱦᱟᱸ ᱞᱮᱠᱟ ᱵᱚᱱ ᱧᱮᱞᱮᱫ ᱠᱚ ᱛᱟᱦᱮᱸᱫ, ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ ᱢᱟᱰᱟᱢ ᱛᱟᱹᱠᱤᱱ ᱢᱮᱱᱟᱜ ᱠᱤᱱᱟ ᱢᱟᱨᱟᱝ ᱯᱮᱲᱟ ᱞᱮᱠᱟᱛᱮ, ᱪᱩᱱᱭᱚᱱ ᱨᱚᱜᱷᱩ ᱢᱩᱨᱢᱩ ᱢᱮᱱᱟᱜ ᱠᱤᱱᱟ, ᱨᱚᱛᱚᱱ ᱦᱮᱢᱵᱨᱚᱢ ᱜᱚᱢᱠᱮ ᱛᱟᱹᱠᱤᱱ, ᱰᱚᱠᱴᱚᱨ ᱨᱚᱛᱚᱱ ᱦᱮᱢᱵᱨᱚᱢ ᱜᱚᱢᱠᱮ ᱛᱟᱹᱠᱤᱱ ᱢᱮᱱᱟᱜ ᱠᱤᱱᱟ, ᱰᱚᱠᱴᱚᱨ ᱱᱟᱠᱩ ᱦᱟᱸᱥᱫᱟ ᱢᱮᱱᱟᱜ ᱠᱤᱱᱟ ᱡᱟᱦᱟᱸ ᱥᱚᱢᱵᱚᱞᱯᱩᱨ ᱤᱭᱩᱱᱤᱵᱷᱟᱨᱥᱤᱴᱤ ᱠᱷᱚᱱ, ᱚᱱᱠᱟᱜᱮ ᱠᱷᱩᱫᱤᱨᱟᱢ ᱢᱩᱨᱢᱩ ᱢᱮᱱᱟᱜ ᱠᱤᱱᱟ, ᱰᱚᱠᱴᱚᱨ ᱞᱚᱠᱷᱢᱚᱬ ᱵᱟᱥᱠᱮ ᱢᱮᱱᱟᱜ ᱠᱤᱱᱟ, ᱚᱱᱠᱟᱜᱮ ᱠᱤᱥᱴ ᱡᱮᱜᱮᱛ ᱵᱤᱨᱫᱟᱹᱜᱟᱲ ᱰᱟᱭᱨᱮᱠᱴᱚᱨ ᱢᱮᱱᱟᱜ ᱟᱠᱟᱫ ᱠᱤᱱᱟ, ᱡᱟᱦᱟᱸ ᱞᱮᱠᱟ ᱰᱚᱠᱴᱚᱨ ᱠᱟᱫᱮ ᱥᱚᱨᱮᱱ ᱜᱚᱢᱠᱮ ᱛᱟᱹᱠᱤᱱ, ᱰᱚᱠᱴᱚᱨ ᱯᱟᱞᱴᱚᱱ ᱢᱩᱨᱢᱩ ᱛᱟᱹᱠᱤᱱ ᱢᱮᱱᱟᱜ ᱠᱤᱱᱟ, ᱚᱱᱠᱟᱜᱮ ᱰᱚᱠᱴᱚᱨ ᱨᱟᱢᱩ ᱦᱮᱢᱵᱨᱚᱢ ᱛᱟᱹᱠᱤᱱ ᱢᱮᱱᱟᱜ ᱠᱤᱱᱟ, ᱢᱤᱥᱴᱟᱨ RAB Murmu ᱢᱮᱱᱟᱜ ᱠᱤᱱᱟ, ᱰᱚᱠᱴᱚᱨ ᱥᱟᱢᱪᱚᱨᱚᱱ ᱢᱩᱨᱢᱩ ᱢᱮᱱᱟᱜ ᱠᱤᱱᱟ, ᱟᱨ ᱰᱚᱠᱴᱚᱨ ᱚᱧᱡᱚᱱ ᱠᱚᱨᱢᱚᱠᱟᱨ ᱢᱮᱱᱟᱜ ᱠᱤᱱᱟ᱾ ᱱᱩᱠᱩ ᱟᱭᱢᱟ ᱡᱟᱦᱟᱸ ᱛᱤᱱᱟᱹᱜ ᱜᱮ ᱱᱚᱰᱮ ᱯᱨᱚᱯᱷᱮᱥᱚᱨ ᱠᱚ ᱢᱮᱱᱟᱜ ᱟᱠᱟᱫ ᱠᱚᱣᱟ, ᱱᱩᱠᱩ ᱠᱚ ᱛᱮᱦᱮᱧ ᱱᱚᱣᱟ ᱚᱞ ᱪᱤᱠᱤ ᱨᱮᱱᱟᱝ ᱥᱤᱨᱡᱟᱹᱣ ᱪᱮ ᱚᱞ ᱪᱤᱠᱤ ᱨᱮᱱᱟᱝ ᱜᱟᱹᱦᱤᱨ ᱛᱮᱛᱮᱫ ᱛᱮᱫ ᱵᱟᱲᱟᱭ ᱞᱟᱹᱜᱤᱫ ᱛᱮ ᱥᱟᱱᱟᱢ ᱯᱟᱹᱴᱷᱩᱣᱟᱹ ᱠᱚᱠᱤᱱ ᱟᱣᱟᱨ ᱠᱚᱣᱟ ᱟᱨ ᱱᱚᱣᱟ ᱠᱚ ᱤᱫᱤ ᱠᱟᱛᱮᱫ ᱜᱮ ᱜᱟᱹᱦᱤᱨ ᱠᱚ ᱪᱟᱨᱪᱟᱭᱟ᱾ ᱟᱨ ᱱᱚᱣᱟ ᱥᱮᱢᱤᱱᱟᱨ ᱨᱮ ᱫᱮᱞᱟ ᱵᱚᱱ ᱟᱸᱡᱚᱢ ᱠᱚᱣᱟ ᱟᱠᱚᱣᱟᱜ ᱢᱚᱪᱟ ᱠᱷᱚᱱ ᱪᱮᱫ ᱠᱚ ᱞᱟᱹᱭᱟ, ᱱᱚᱣᱟ ᱥᱮᱢᱤᱱᱟᱨ ᱨᱮᱱᱟᱜ ᱪᱮᱫ ᱡᱚᱥ ᱢᱮᱱᱟᱜ ᱟᱠᱟᱫᱟ, ᱟᱠᱚᱣᱟᱜ ᱢᱚᱪᱟ ᱠᱷᱚᱱ ᱥᱤᱫᱷᱟᱹ ᱵᱚᱱ ᱵᱟᱲᱟᱭᱟ᱾ PM Usha ᱡᱳᱡᱚᱱᱟ ᱛᱟᱹᱨᱤᱛᱮ ᱡᱟᱦᱟᱸ ᱪᱟᱞᱟᱜ ᱠᱟᱱ ᱛᱟᱦᱮᱸᱫ ᱚᱞ ᱪᱤᱠᱤ 100 ᱥᱮᱨᱢᱟ ᱥᱮᱞᱤᱵᱨᱮᱥᱚᱱ ᱠᱚ ᱢᱟᱱᱟᱣᱮᱫᱼᱟ, ᱟᱨ ᱱᱚᱣᱟ ᱢᱟᱱᱟᱣ ᱨᱮᱱᱟᱜ ᱡᱚᱥ ᱪᱮᱫ ᱠᱟᱱᱟ, ᱱᱚᱣᱟ ᱠᱚ ᱤᱫᱤ ᱠᱟᱛᱮ ᱜᱟᱹᱦᱤᱨ ᱵᱚᱱ ᱵᱟᱲᱟᱭᱟ᱾ ᱱᱚᱰᱮ ᱢᱟᱰᱟᱢ ᱛᱟᱹᱠᱤᱱ ᱢᱮᱱᱟᱜ ᱠᱤᱱᱟ, ᱩᱱᱠᱤᱱᱟᱜ ᱠᱷᱟᱴᱚ ᱩᱯᱨᱩᱢ ᱵᱚᱱ ᱦᱟᱛᱟᱣᱟ, ᱤᱱᱟᱹ ᱛᱟᱭᱚᱢ ᱵᱟᱹᱲᱛᱤ ᱵᱚᱱ ᱨᱚᱯᱚᱲᱟ᱾ ᱢᱟᱰᱟᱢ, ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ᱾ ᱡᱚᱦᱟᱨ ᱜᱮ᱾ ᱤᱧᱟᱹᱜ ᱧᱩᱛᱩᱢ ᱫᱚ ᱢᱤᱱᱚᱛᱤ ᱢᱟᱨᱰᱤ᱾ ᱚᱠᱟ ᱰᱤᱯᱟᱨᱴᱢᱮᱱᱴ ᱨᱮᱵᱤᱱ? ᱥᱟᱱᱛᱟᱞᱤ ᱰᱤᱯᱟᱨᱴᱢᱮᱱᱴ ᱨᱮᱜᱮ᱾ ᱥᱟᱱᱛᱟᱞᱤ ᱰᱤᱯᱟᱨᱴᱢᱮᱱᱴ ᱨᱮ᱾ ᱚᱠᱟᱨᱮ? ᱦᱳᱭ᱾ ᱱᱤᱛᱚᱜ ᱫᱚ ᱠᱤᱥᱴ ᱡᱮᱜᱮᱛ ᱵᱤᱨᱫᱟᱹᱜᱟᱲ ᱨᱮ PhDᱧ ᱠᱚᱨᱟᱣᱮᱫᱼᱟ᱾ PhD ᱵᱤᱱ ᱠᱚᱨᱟᱣᱮᱫᱼᱟ᱾ ᱟᱨ ᱛᱮᱦᱮᱧ ᱡᱟᱦᱟᱸ ᱱᱚᱰᱮ ᱵᱤᱱ ᱥᱮᱴᱮᱨ ᱞᱮᱱ ᱛᱟᱦᱮᱸᱫ, ᱢᱟᱱᱮ ᱚᱞᱪᱤᱠᱤ 100 ᱥᱮᱨᱢᱟ ᱥᱮᱞᱤᱵᱨᱮᱥᱚᱱ ᱱᱚᱰᱮ ᱯᱮ ᱢᱟᱱᱟᱣᱮᱫᱟ, ᱱᱚᱣᱟ ᱨᱮᱱᱟᱜ ᱡᱚᱥ ᱟᱨ ᱩᱭᱦᱟᱹᱨ ᱪᱮᱫ ᱢᱮᱱᱟᱜ ᱟᱠᱟᱫᱟ ᱟᱨ ᱪᱮᱫᱟᱜ ᱱᱚᱣᱟ ᱢᱟᱱᱟᱣ ᱨᱮᱱᱟᱜ ᱞᱟᱹᱠᱛᱤ ᱱᱤᱛᱚᱜ ᱪᱮᱫᱟᱜ ᱯᱟᱲᱟᱜ ᱠᱟᱱᱟ? ᱱᱤᱛᱚᱜ ᱱᱚᱣᱟ ᱨᱮᱭᱟᱜ ᱞᱟᱹᱠᱛᱤ ᱚᱱᱟᱜᱮ ᱡᱮ ᱵᱟᱝ ᱚᱞᱪᱤᱠᱤ ᱤᱱᱟᱹᱜ 100 ᱥᱮᱨᱢᱟ ᱦᱩᱭᱮᱱ ᱜᱮᱭᱟ, ᱢᱮᱱᱠᱷᱟᱱ ᱡᱚᱛᱚ ᱦᱚᱲ ᱴᱷᱮᱱ ᱵᱟᱭ ᱥᱮᱴᱮᱨ ᱫᱟᱲᱮ ᱠᱟᱣᱜᱼᱟ᱾ ᱛᱚ ᱱᱚᱝᱠᱟ ᱜᱮ ᱠᱚᱞᱮᱡᱽ ᱠᱚᱨᱮ ᱳᱣᱟᱨᱠᱥᱚᱯ ᱠᱚ ᱦᱩᱭᱩᱜ ᱠᱟᱱᱟ, ᱵᱟᱝ ᱟᱵᱚᱨᱮᱱ ᱯᱟᱹᱴᱷᱩᱣᱟᱹ ᱠᱚ ᱟᱨᱦᱚᱸ ᱱᱚᱣᱟ ᱨᱮ ᱠᱚ ᱤᱱᱴᱟᱨᱮᱥᱴᱮᱰᱚᱜ ᱢᱟ, ᱚᱱᱟᱨᱮ ᱯᱟᱲᱦᱟᱜ ᱞᱟᱹᱜᱤᱫ ᱛᱮ᱾ ᱚᱞᱪᱤᱠᱤ ᱚᱞ ᱠᱟᱛᱮ ᱦᱚᱸ ᱟᱵᱚᱣᱟᱜ ᱡᱮᱠᱚ ᱩᱭᱦᱟᱹᱨᱮᱜᱼᱟ ᱡᱮ ᱚᱞᱪᱤᱠᱤ ᱯᱟᱲᱦᱟᱣ ᱠᱟᱛᱮ ᱯᱟᱞᱮᱱ ᱪᱟᱹᱠᱨᱤ ᱱᱚᱠᱨᱤ ᱠᱚ ᱵᱟᱹᱱᱩᱜᱼᱟ, ᱢᱮᱱᱠᱷᱟᱱ ᱢᱮᱱᱟᱜ ᱜᱮᱭᱟ᱾ ᱚᱱᱟ ᱠᱚ ᱤᱫᱤ ᱠᱟᱛᱮᱫ ᱜᱮ ᱱᱟᱦᱟᱜ ᱛᱮᱦᱮᱧ ᱱᱚᱣᱟ ᱜᱟᱞᱚᱪ ᱜᱚᱴᱟ ᱛᱟᱦᱮᱸ ᱞᱮᱱ ᱛᱟᱦᱮᱸᱫ᱾ ᱵᱟᱝ ᱚᱞᱪᱤᱠᱤ ᱯᱟᱲᱦᱟᱣ ᱠᱟᱛᱮᱫ ᱦᱚᱸ ᱪᱟᱹᱠᱨᱤ ᱦᱩᱭ ᱫᱟᱲᱮᱭᱟᱜ ᱜᱮᱭᱟ, ᱵᱟᱝ ᱟᱵᱚᱣᱟᱜ ᱟᱜᱟᱢ ᱢᱮᱱᱟᱜ ᱜᱮᱭᱟ ᱢᱮᱱᱛᱮ, ᱡᱟᱦᱟᱱᱟᱜ ᱱᱚᱣᱟ ᱛᱮᱦᱮᱧᱟᱜ ᱥᱟᱛᱟᱢ ᱛᱟᱦᱮᱸ ᱞᱮᱱ ᱛᱟᱦᱮᱸᱫ᱾ ᱚᱠᱟ ᱚᱠᱟ ᱫᱷᱟᱯ ᱨᱮ ᱚᱞᱪᱤᱠᱤ, ᱡᱟᱦᱟᱸ ᱞᱮᱠᱟ ᱟᱭᱢᱟ ᱫᱤᱱ ᱠᱷᱚᱱ ᱚᱞᱪᱤᱠᱤ ᱨᱮᱱᱟᱜ ᱦᱩᱞᱥᱟᱹᱭ ᱛᱟᱦᱮᱸ ᱠᱟᱱᱟ, 100 ᱥᱮᱨᱢᱟ ᱯᱩᱨᱟᱹᱣᱮᱱᱟ, ᱱᱤᱛᱚᱜ ᱚᱞᱪᱤᱠᱤ ᱚᱠᱟ ᱫᱷᱟᱯ ᱨᱮ ᱥᱮᱴᱮᱨ ᱟᱠᱟᱱᱟ? ᱚᱞᱪᱤᱠᱤ ᱞᱟᱹᱭ ᱞᱮᱠᱷᱟᱱ ᱱᱤᱛᱚᱜ ᱟᱹᱰᱤ ᱩᱥᱩᱞ ᱫᱷᱟᱯ ᱨᱮᱜᱮ ᱢᱮᱱᱟᱜ ᱛᱟᱵᱚᱱᱟ, ᱢᱮᱱᱠᱷᱟᱱ ᱟᱵᱚᱣᱟᱜ ᱵᱟᱰᱟᱭ ᱵᱟᱹᱱᱩᱜ ᱛᱟᱵᱚᱱᱟ᱾ ᱵᱟᱝ ᱱᱤᱛᱚᱜ ᱡᱟᱦᱟᱸ ᱵᱚ ᱧᱮᱞᱮᱜᱼᱟ ᱱᱟᱦᱟᱜ, ᱚᱞᱪᱤᱠᱤ ᱱᱤᱛᱚᱜ UPSC ᱞᱮᱠᱟᱱ ᱮᱠᱡᱟᱢ ᱨᱮᱦᱚᱸ ᱚᱞᱪᱤᱠᱤ ᱢᱮᱱᱟᱜ ᱜᱮᱭᱟ᱾ ᱟᱨ ᱠᱚᱞᱮᱡᱽ ᱠᱚᱨᱮ ᱦᱚᱸ ᱱᱤᱛᱚᱜ ᱟᱹᱰᱤᱜᱟᱱ ᱠᱚᱞᱮᱡᱽ ᱠᱚᱨᱮ ᱦᱚᱸ ᱜᱤᱫᱽᱨᱟᱹ ᱠᱚ PhD ᱠᱚ ᱠᱚᱨᱟᱣᱮᱫ ᱜᱮᱭᱟ᱾ ᱛᱚᱵᱮ ᱟᱢ ᱧᱮᱞ ᱦᱩᱭᱩᱜ ᱠᱟᱱᱟ ᱱᱟᱦᱟᱜ ᱟᱜᱟᱢ ᱫᱤᱱ ᱨᱮ ᱚᱱᱟ ᱠᱚᱨᱮ ᱦᱚᱸ ᱨᱤᱠᱨᱩᱴᱢᱮᱱᱴ ᱚᱰᱚᱠᱚᱜ ᱜᱮᱭᱟ, ᱵᱟᱝ ᱵᱟᱦᱟᱞᱤ ᱦᱩᱭᱩᱜ ᱜᱮᱭᱟ ᱟᱵᱚᱣᱟᱜ ᱠᱚᱞᱮᱡᱽ ᱠᱚᱨᱮ ᱦᱚᱸ᱾ ᱤᱱᱟᱹᱜ ᱞᱚᱜᱚᱱ ᱫᱚ ᱱᱟᱦᱟᱜ ᱟᱹᱣᱨᱤ ᱪᱟᱞᱟᱜ ᱜᱮᱭᱟ, ᱪᱟᱹᱞᱩ ᱟᱠᱟᱱ ᱜᱮ ᱛᱟᱵᱚ ᱜᱮᱭᱟ ᱱᱟᱦᱟᱜ ᱟᱵᱚᱣᱟᱜ ᱟᱜᱟᱢ ᱥᱮᱱ ᱚᱠᱟ ᱞᱮᱠᱟᱛᱮ ᱟᱨᱦᱚᱸ ᱵᱟᱹᱲᱛᱤ ᱠᱷᱚᱱ ᱵᱟᱹᱲᱛᱤ ᱟᱵᱚᱣᱟᱜ ᱚᱠᱟ ᱞᱮᱠᱟᱛᱮ ᱜᱤᱫᱽᱨᱟᱹ ᱠᱚ ᱚᱞᱪᱤᱠᱤ ᱠᱚ ᱤᱱᱴᱟᱨᱮᱥᱴᱮᱰᱚᱜᱼᱟ, ᱚᱞᱪᱤᱠᱤ ᱠᱚ ᱚᱠᱟ ᱞᱮᱠᱟᱛᱮ ᱠᱚ ᱯᱟᱲᱦᱟᱜᱼᱟ, ᱚᱱᱟ ᱵᱟᱨᱮ ᱛᱮᱜᱮ ᱱᱟᱦᱟᱜ ᱛᱮᱦᱮᱧᱟᱜ ᱜᱟᱞᱚᱪ ᱛᱟᱦᱮᱸ ᱞᱮᱱ ᱛᱟᱦᱮᱸᱫ᱾ ᱟᱭᱢᱟ ᱢᱤᱫ ᱵᱟᱨ ᱯᱟᱹᱴᱷᱩᱣᱟᱹ ᱟᱭᱢᱟ ᱡᱟᱭᱜᱟ ᱠᱷᱚᱱ ᱵᱚᱱ ᱧᱮᱞᱮᱫ ᱠᱚ ᱛᱟᱦᱮᱸ, PG ᱮᱫᱟᱭ, ᱚᱠᱚᱭ ᱯᱞᱟᱥ 3 ᱮᱫᱟᱭ, ᱮᱱᱠᱷᱟᱱ ᱱᱩᱠᱩᱣᱟᱜ ᱥᱠᱳᱯ ᱪᱮᱫ ᱢᱮᱱᱟᱜ ᱟᱠᱟᱫᱟ? ᱥᱠᱳᱯ ᱫᱚ ᱢᱮᱱᱟᱜ ᱜᱮᱭᱟ, ᱢᱮᱱᱠᱷᱟᱱ ᱯᱟᱞᱮᱱ ᱵᱤᱞᱚᱢ ᱧᱚᱜ ᱟᱠᱟᱱ ᱜᱮᱭᱟ ᱱᱟᱦᱟᱜ ᱱᱚᱣᱟ ᱚᱰᱚᱠᱚᱜ ᱞᱟᱹᱜᱤᱫ ᱛᱮ ᱥᱚᱨᱠᱟᱨ᱾ ᱛᱚ ᱥᱚᱨᱠᱟᱨ ᱴᱷᱮᱱ ᱟᱵᱚ ᱦᱚᱸ ᱠᱟᱹᱴᱤᱡ ᱤᱱᱟᱹᱜ ᱵᱚ ᱱᱮᱦᱚᱨᱚᱜᱼᱟ ᱡᱮ ᱵᱟᱝ ᱟᱵᱚᱣᱟᱜ ᱛᱮᱦᱚᱸ ᱥᱠᱩᱞ ᱠᱚ ᱢᱮᱱᱟᱜ ᱜᱮᱭᱟ, ᱪᱟᱹᱞᱩ ᱟᱠᱟᱱ ᱜᱮᱭᱟ, ᱯᱟᱞᱮᱱ ᱥᱚᱨᱠᱟᱨ ᱜᱮ ᱚᱱᱦᱮᱲᱟ ᱟᱠᱟᱫ ᱵᱚᱱᱟᱭ᱾ ᱛᱚ ᱱᱚᱜᱼᱚᱭ ᱱᱟᱦᱟᱜ ᱵᱚ ᱧᱮᱞᱮᱫᱼᱟ ᱟᱹᱰᱤᱜᱟᱱ ᱯᱨᱳᱜᱨᱟᱢ ᱟᱵᱚᱣᱟᱜ ᱪᱟᱹᱞᱩ ᱟᱠᱟᱱ ᱜᱮᱭᱟ᱾ ᱵᱟᱝ ᱦᱚᱞᱟᱱᱚᱜ ᱡᱟᱦᱟᱸ ᱤᱧ ᱞᱟᱹᱭ ᱞᱮᱫ ᱛᱟᱦᱮᱸᱫ ᱡᱮ ᱟᱵᱚ ᱚᱝᱜᱚᱱᱵᱟᱲᱤ ᱨᱮ ᱚᱨᱩᱬᱤᱢᱟ ᱯᱨᱳᱜᱨᱟᱢ, ᱵᱟᱝ 1 ᱠᱞᱟᱥ ᱠᱷᱚᱱ 5 ᱠᱞᱟᱥ ᱫᱷᱟᱹᱵᱤᱡ ᱦᱚᱸ, ᱟᱨ ᱡᱟᱦᱟᱸ ᱱᱤᱛᱚᱜ SSD school ᱠᱚᱨᱮ ᱦᱚᱸ ᱵᱟᱦᱟᱞᱤ ᱪᱟᱹᱞᱩ ᱟᱠᱟᱱ ᱜᱮᱭᱟ ᱱᱟᱦᱟᱜ, ᱡᱟᱦᱟᱸ ᱱᱤᱛᱚᱜ ᱱᱮ ᱦᱟᱹᱞᱤ ᱜᱮ ᱱᱟᱦᱟᱜ ᱮᱠᱡᱟᱢ ᱚᱱᱟ ᱪᱟᱵᱟ ᱟᱠᱟᱱᱟ, SSD school ᱠᱚᱨᱮ ᱦᱚᱸ ᱚᱞᱪᱤᱠᱤ ᱛᱮ ᱵᱟᱦᱟᱞᱤ ᱦᱩᱭᱩᱜ ᱞᱟᱹᱜᱤᱫ᱾ ᱟᱨ ᱱᱟᱦᱟᱜ ᱡᱟᱦᱟᱱᱟᱜ ᱱᱤᱛᱚᱜ ᱥᱤᱴᱮᱴ ᱚᱰᱚᱠ ᱞᱮᱱ ᱛᱟᱦᱮᱸᱫ, ᱚᱱᱟ ᱨᱮᱦᱚᱸ ᱯᱟᱞᱮᱱ ᱥᱤᱴᱮᱴ ᱞᱟᱹᱜᱤᱫ ᱛᱮ ᱠᱷᱟᱱ ᱢᱟ, ᱵᱟᱝ, ᱱᱚᱵᱳᱫᱚᱭ ᱨᱮ ᱡᱟᱦᱟᱸ ᱚᱰᱚᱠ ᱞᱮᱱ ᱛᱟᱦᱮᱸᱫ, ᱚᱱᱟ ᱨᱮ ᱞᱟᱹᱜᱤᱫ ᱛᱮ ᱠᱳᱣᱟᱞᱤᱯᱷᱤᱠᱮᱥᱚᱱ ᱥᱤᱴᱮᱴ ᱛᱟᱦᱮᱸᱭᱟ᱾ ᱛᱚ ᱟᱵᱚᱨᱮᱱ ᱯᱟᱹᱴᱷᱩᱣᱟᱹ ᱠᱚ ᱟᱹᱰᱤᱜᱟᱱ ᱚᱱᱟ ᱥᱤᱴᱮᱴ ᱠᱚ ᱠᱳᱣᱟᱞᱤᱯᱷᱟᱭ ᱵᱟᱝ ᱛᱮ ᱯᱟᱞᱮᱱ ᱱᱚᱵᱳᱫᱚᱭ ᱨᱮᱭᱟᱜ ᱚᱱᱟᱨᱮ ᱯᱷᱚᱨᱢ ᱵᱟᱝᱞᱮ ᱯᱮᱨᱮᱡ ᱫᱟᱲᱮ ᱟᱠᱟᱫ ᱛᱟᱦᱮᱸᱫ᱾ ᱛᱚ ᱱᱚᱣᱟ ᱠᱚᱨᱮ ᱦᱚᱸ ᱟᱹᱰᱤᱜᱟᱱ ᱥᱠᱳᱯ ᱢᱮᱱᱟᱜ ᱜᱮᱭᱟ, ᱢᱮᱱᱠᱷᱟᱱ ᱟᱵᱚᱣᱟᱜ ᱚᱱᱟ ᱦᱟᱹᱛᱭᱟᱹᱨ ᱵᱟᱹᱱᱩᱜ ᱠᱷᱟᱱ ᱛᱚ ᱚᱠᱟ ᱞᱮᱠᱟᱛᱮ ᱵᱚ ᱞᱟᱦᱟ ᱫᱟᱲᱮᱭᱟᱜᱼᱟ? ᱚᱱᱟ ᱠᱷᱟᱹᱛᱤᱨ ᱛᱮ ᱛᱚ ᱟᱵᱚ ᱦᱟᱹᱛᱭᱟᱹᱨ ᱫᱚ ᱫᱷᱟᱨ ᱠᱟᱛᱮ ᱛᱟᱦᱮᱸ ᱦᱩᱭ ᱟᱵᱚᱱᱟ᱾ ᱵᱟᱝ ᱡᱟᱦᱟᱸ ᱛᱤᱨᱮ ᱚᱰᱚᱠᱚᱜᱼᱟ, ᱚᱱᱟᱨᱮ ᱟᱵᱚ ᱵᱚ ᱤᱞᱤᱡᱤᱵᱚᱞᱚᱜ ᱢᱟ᱾ ᱢᱮᱱᱠᱷᱟᱱ ᱟᱵᱚ ᱴᱷᱮᱱ ᱤᱞᱤᱡᱤᱵᱤᱞᱤᱴᱤ ᱜᱮ ᱵᱟᱹᱱᱩᱜᱼᱟ ᱟᱨ ᱵᱚ ᱠᱷᱚᱡᱽ ᱠᱟᱱᱟ, ᱛᱚ ᱚᱱᱟ ᱫᱚ ᱚᱠᱟ ᱞᱮᱠᱟᱛᱮ ᱥᱚᱢᱵᱷᱚᱵᱚᱜᱼᱟ? ᱟᱵᱚ ᱤᱞᱤᱡᱤᱵᱤᱞᱤᱴᱤ ᱵᱟᱝ ᱟᱵᱚᱣᱟᱜ ᱡᱳᱜᱽᱜᱚᱛᱟ ᱡᱟᱦᱟᱸ ᱛᱤᱱᱟᱹᱜ ᱢᱮᱱᱟᱜᱼᱟ, ᱤᱱᱟᱹᱜ ᱫᱚ ᱟᱵᱚ ᱠᱚᱨᱟᱣ ᱠᱟᱛᱮ ᱵᱚ ᱫᱚᱦᱚ ᱠᱟᱜ ᱢᱟ᱾ ᱟᱨ ᱠᱮᱵᱚᱞ ᱡᱮ ᱟᱵᱚ ᱜᱨᱟᱡᱩᱭᱮᱥᱚᱱ ᱠᱮᱜᱼᱟ ᱵᱚ ᱡᱮ ᱚᱞᱪᱤᱠᱤ ᱛᱮᱜᱮ ᱵᱚ ᱢᱟᱥᱴᱟᱨᱚᱜᱼᱟ, ᱚᱱᱟ ᱠᱟᱛᱷᱟ ᱢᱟ ᱵᱟᱝ ᱠᱟᱱᱟ᱾ ᱛᱚ ᱮᱴᱟᱜ ᱥᱟᱵᱡᱮᱠᱴ ᱠᱚᱛᱮ ᱦᱚᱸ, ᱚᱱᱟ ᱮᱴᱟᱜ ᱪᱟᱹᱠᱨᱤ ᱠᱚᱦᱚᱸ ᱵᱚ ᱟᱯᱞᱟᱭ ᱫᱟᱲᱮᱭᱟᱜ ᱜᱮᱭᱟ ᱚᱱᱟ ᱠᱚ᱾ ᱠᱩᱠᱞᱤ ᱫᱚ ᱱᱚᱣᱟ ᱡᱟᱭᱜᱟ ᱨᱮ ᱥᱟᱱᱛᱟᱞᱤ ᱯᱤᱡᱤ ᱢᱮᱱᱟᱜᱼᱟ, ᱯᱞᱟᱥ 3 ᱢᱮᱱᱟᱜᱼᱟ, ᱯᱤᱮᱭᱤᱪᱰᱤ ᱢᱮᱱᱟᱜᱼᱟ, ᱛᱚᱵᱮ ᱱᱚᱰᱮ ᱵᱤᱮᱰ ᱟᱨ ᱮᱢᱮᱰ ᱫᱚ ᱵᱟᱹᱪᱩᱜ ᱟᱠᱟᱱᱟ᱾ ᱥᱚᱨᱠᱟᱨ ᱠᱟᱹᱦᱤ ᱱᱟ ᱠᱟᱹᱦᱤ ᱱᱚᱰᱮ ᱟᱹᱫᱤᱵᱟᱹᱥᱤ ᱜᱤᱫᱽᱨᱟᱹ ᱠᱚ ᱮᱲᱮᱭᱮᱫ ᱠᱚᱣᱟ ᱠᱤ? ᱱᱚᱝᱠᱟ ᱟᱭᱢᱟ ᱦᱚᱲ ᱠᱚ ᱢᱮᱱᱮᱜᱼᱟ᱾ ᱟᱵᱮᱱ ᱪᱮᱫ ᱞᱮᱠᱟ ᱵᱤᱱ ᱩᱭᱦᱟᱹᱨᱟ? ᱮᱲᱮ ᱫᱚ ᱱᱟᱦᱟᱜ ᱯᱟᱞᱮᱱ ᱚᱱᱟ ᱫᱚ ᱟᱵᱚᱣᱟᱜ ᱚᱱᱟ ᱫᱚ ᱞᱟᱹᱠᱛᱤ ᱠᱟᱱᱟ᱾ ᱛᱚ ᱟᱵᱚ ᱚᱱᱟ ᱵᱚ ᱟᱨᱫᱟᱥ ᱢᱟ ᱡᱮ ᱵᱟᱝ ᱟᱞᱮ ᱱᱚᱣᱟ ᱱᱚᱣᱟ ᱫᱚᱨᱠᱟᱨᱚᱜ ᱠᱟᱱᱟᱞᱮ, ᱛᱚ ᱱᱚᱣᱟ ᱟᱞᱮ ᱞᱮ ᱞᱟᱹᱠᱛᱤᱜ ᱠᱟᱱᱟ᱾ ᱯᱟᱞᱮᱱ ᱟᱵᱚ ᱦᱚᱲᱟᱜ ᱨᱮ ᱚᱱᱟ ᱥᱚᱪᱮᱛᱚᱱ ᱵᱟᱹᱱᱩᱜ ᱵᱚᱱᱟ, ᱟᱨᱫᱟᱥ ᱵᱟᱹᱱᱩᱜ ᱛᱟᱵᱚᱱᱟ, ᱚᱱᱟ ᱠᱷᱟᱹᱛᱤᱨ ᱛᱮ ᱯᱟᱞᱮᱱ ᱥᱚᱨᱠᱟᱨ ᱦᱚᱸᱭ ᱪᱩᱯ ᱠᱟᱱᱟ᱾ ᱚᱱᱟ ᱜᱮ ᱱᱟᱦᱟᱜ᱾ ᱱᱚᱰᱮ ᱠᱷᱚᱱ ᱱᱟᱥᱮᱱᱟᱜ ᱠᱩᱞᱤ ᱥᱟᱱᱟ ᱞᱤᱧᱟ, ᱡᱟᱦᱟᱸᱭ ᱯᱤᱮᱭᱤᱪᱰᱤ ᱞᱮᱠᱷᱟᱱ ᱥᱟᱱᱛᱟᱲᱤ ᱛᱮ, ᱥᱟᱱᱛᱟᱲ ᱛᱮᱵᱤᱱ ᱯᱤᱮᱭᱤᱪᱰᱤ ᱞᱮᱠᱷᱟᱱ ᱥᱟᱱᱛᱟᱲᱤ ᱯᱨᱚᱯᱷᱮᱥᱚᱨ ᱵᱤᱱ ᱵᱮᱱᱟᱣ ᱫᱟᱲᱮᱭᱟᱜᱼᱟ, ᱟᱹᱵᱤᱱ ᱩᱲᱤᱭᱟ ᱪᱮ ᱦᱤᱱᱫᱤ ᱨᱤᱱᱤᱡ ᱫᱚ ᱵᱟᱝ ᱵᱤᱱ ᱵᱮᱱᱟᱣ ᱫᱟᱲᱮᱭᱟᱜᱼᱟ᱾ ᱦᱳᱭ᱾ ᱱᱚᱰᱮ ᱛᱚ ᱜᱤᱫᱽᱨᱟᱹ ᱠᱚ ᱵᱮᱠᱟᱨᱚᱜ ᱠᱟᱱᱟ ᱛᱚ᱾ ᱡᱩᱫᱤ ᱥᱠᱳᱯ ᱜᱮ ᱵᱟᱭ ᱛᱟᱦᱮᱱᱟ, ᱮᱱᱠᱷᱟᱱ ᱱᱩᱠᱩ ᱟᱯᱮ ᱠᱚ ᱡᱟᱦᱟᱸᱭ ᱯᱮ ᱚᱞᱚᱜ ᱯᱟᱲᱦᱟᱜ ᱠᱟᱱᱟ, ᱮᱱᱠᱷᱟᱱ ᱪᱮᱫ ᱯᱮ ᱪᱤᱠᱟᱹᱭᱟ? ᱚᱰᱚᱠᱚᱜ ᱜᱮᱭᱟ ᱱᱟᱦᱟᱜ ᱚᱱᱟ ᱫᱚ, ᱢᱮᱱᱠᱷᱟᱱ ᱴᱟᱭᱤᱢ ᱞᱟᱜᱟᱜ ᱠᱟᱱ ᱜᱮᱭᱟ ᱱᱟᱦᱟᱜ᱾ ᱟᱥᱟ ᱫᱚᱦᱚ ᱠᱟᱛᱮᱫ ᱜᱮᱵᱚ ᱪᱷᱩᱴᱟᱹᱣ ᱠᱚᱜ ᱢᱟ, ᱜᱩᱨᱩ ᱜᱚᱢᱠᱮ ᱛᱟᱹᱠᱤᱱ ᱢᱮᱱᱟᱜ ᱠᱤᱱᱟ, ᱦᱩᱭᱩᱜ ᱜᱮᱭᱟ ᱱᱟᱦᱟᱜ ᱟᱜᱟᱢ ᱫᱤᱱ ᱨᱮ, ᱤᱧ ᱩᱭᱦᱟᱹᱨᱮᱜᱼᱟ᱾ ᱟᱭᱢᱟ ᱥᱟᱨᱦᱟᱣ᱾ ᱡᱟᱦᱟᱸ ᱞᱮᱠᱟ ᱢᱟᱰᱟᱢ ᱛᱟᱹᱠᱤᱱ ᱥᱤᱫᱷᱟᱹ ᱠᱤᱱ ᱢᱮᱱᱮᱫ ᱛᱟᱦᱮᱸᱫ, ᱛᱮᱦᱮᱧ ᱡᱮᱜᱮᱛ ᱠᱤᱥ ᱵᱤᱨᱫᱟᱹᱜᱟᱲ ᱠᱷᱚᱱ ᱥᱤᱫᱷᱟᱹ ᱠᱤᱱ ᱥᱮᱴᱮᱨ ᱞᱮᱱ ᱛᱟᱦᱮᱸᱫ ᱟᱨ ᱢᱤᱫ ᱨᱤᱥᱟᱨᱪ ᱥᱠᱚᱞᱟᱨ ᱠᱟᱱᱟ ᱠᱤᱱ, ᱡᱟᱦᱟᱸ ᱞᱮᱠᱟ ᱚᱱᱟ ᱠᱷᱟᱹᱛᱤᱨ ᱛᱮ ᱟᱨ ᱢᱤᱫ ᱢᱟᱰᱟᱢ ᱢᱮᱱᱟᱜ ᱠᱤᱱᱟ, ᱩᱱᱠᱤᱱ ᱴᱷᱮᱱ ᱠᱷᱟᱴᱚ ᱠᱟᱛᱷᱟ ᱵᱚᱱ ᱦᱟᱛᱟᱣᱟ᱾ ᱛᱮᱦᱮᱧ ᱩᱱᱟᱹᱝ ᱥᱟᱺᱜᱤᱧ ᱠᱷᱚᱱ ᱠᱚ ᱦᱮᱡ ᱟᱠᱟᱱᱟ ᱯᱟᱹᱴᱷᱩᱣᱟᱹ ᱠᱚ, ᱟᱨ ᱛᱮᱦᱮᱧ ᱱᱚᱣᱟ ᱱᱩᱱ ᱥᱮᱬᱟ ᱥᱮᱢᱤᱱᱟᱨ ᱨᱮ, ᱢᱮᱱᱫᱚ ᱛᱮᱦᱮᱧ ᱜᱩᱨᱩ ᱜᱚᱢᱠᱮ ᱡᱟᱦᱟᱸᱭ ᱩᱭᱦᱟᱹᱨ ᱞᱮᱫᱼᱟ, ᱱᱚᱣᱟ ᱥᱮᱢᱤᱱᱟᱨ ᱨᱮ ᱡᱟᱦᱟᱸ ᱛᱤᱱᱟᱹᱜ ᱢᱟᱨᱟᱝ ᱜᱚᱢᱠᱮ ᱠᱚᱠᱚ ᱛᱟᱦᱮᱸ ᱠᱟᱱᱟ, ᱩᱱᱠᱩ ᱠᱚᱣᱟᱜ ᱠᱷᱟᱴᱚ ᱠᱟᱛᱷᱟ ᱵᱚᱱ ᱟᱸᱡᱚᱢᱟ᱾ ᱟᱨ ᱛᱮᱦᱮᱧ ᱡᱟᱦᱟᱸ ᱞᱮᱠᱟ ᱱᱚᱣᱟ ᱚᱞ ᱪᱤᱠᱤ 100 ᱥᱮᱨᱢᱟ ᱥᱮᱞᱤᱵᱨᱮᱥᱚᱱ ᱠᱚ ᱢᱟᱱᱟᱣᱮᱫᱼᱟ, ᱡᱟᱦᱟᱸ ᱯᱤᱮᱢ ᱩᱥᱟ ᱡᱳᱡᱚᱱᱟ ᱛᱟᱹᱨᱤᱛᱮ, ᱡᱟᱦᱟᱸᱭ ᱥᱯᱚᱱᱥᱚᱨ ᱛᱮ ᱛᱮᱦᱮᱧ ᱥᱨᱤᱨᱟᱢᱪᱚᱸᱫᱽᱨᱚ ᱵᱷᱚᱸᱡᱽ ᱫᱮᱵᱽ ᱤᱭᱩᱱᱤᱵᱷᱟᱨᱥᱤᱴᱤ ᱨᱮ ᱛᱮᱦᱮᱧ ᱚᱞ ᱪᱤᱠᱤ ᱨᱮᱱᱟᱜ ᱥᱮᱞᱤᱵᱨᱮᱥᱚᱱ ᱦᱩᱭᱩᱜ ᱠᱟᱱᱟ᱾ ᱟᱨ ᱟᱭᱢᱟ ᱡᱟᱭᱜᱟ ᱠᱷᱚᱱ ᱛᱮᱦᱮᱧ ᱯᱟᱹᱴᱷᱩᱣᱟᱹ ᱠᱚᱠᱚ ᱦᱮᱡ ᱟᱠᱟᱱ ᱛᱟᱦᱮᱸᱫ, ᱟᱨ ᱡᱟᱦᱟᱸ ᱛᱤᱱᱟᱹᱜ ᱜᱮ ᱛᱮᱦᱮᱧ ᱟᱵᱚᱨᱮᱱ ᱯᱨᱚᱯᱷᱮᱥᱚᱨ ᱜᱚᱢᱠᱮ ᱠᱚᱠᱚ ᱦᱮᱡ ᱟᱠᱟᱱᱟ, ᱩᱱᱠᱩᱣᱟᱜ ᱢᱤᱫ ᱵᱟᱨ ᱥᱟᱸᱫᱮᱥ ᱱᱚᱰᱮ ᱠᱚ ᱫᱚᱦᱚᱭᱮᱫ ᱛᱟᱦᱮᱸᱫ᱾ ᱱᱚᱣᱟ 100 ᱥᱮᱨᱢᱟ ᱨᱮ ᱡᱚᱥ ᱱᱚᱣᱟ ᱚᱞ ᱪᱤᱠᱤ ᱢᱟᱱᱟᱣ ᱢᱟ ᱥᱟᱱᱟᱢ ᱡᱟᱭᱜᱟ ᱨᱮᱠᱚ ᱢᱟᱱᱟᱣᱮᱫᱼᱟ, ᱛᱚᱵᱮ ᱛᱮᱦᱮᱧ ᱵᱤᱨᱫᱟᱹᱜᱟᱲ ᱠᱚᱨᱮ ᱦᱚᱸ ᱱᱚᱣᱟ ᱨᱮᱱᱟᱜ ᱢᱟᱱᱟᱣ ᱪᱮᱫᱟᱜ ᱞᱟᱹᱠᱛᱤᱜ ᱠᱟᱱᱟ, ᱱᱚᱣᱟ ᱠᱚ ᱤᱫᱤ ᱜᱟᱹᱦᱤᱨ ᱜᱮᱵᱚᱱ ᱜᱟᱯᱟᱞᱢᱟᱨᱟᱣ᱾ ᱱᱚᱰᱮ ᱟᱵᱚ ᱥᱟᱞᱟᱜ ᱢᱤᱫ ᱜᱚᱢᱠᱮ ᱢᱮᱱᱟᱜ ᱠᱤᱱᱟ, ᱩᱱᱠᱤᱱᱟᱜ ᱠᱟᱛᱷᱟ ᱵᱚᱱ ᱦᱟᱛᱟᱣᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭ ᱧᱚᱜ᱾ ᱡᱚᱦᱟᱨ ᱜᱮ᱾ ᱟᱹᱞᱤᱧ ᱫᱚ ᱰᱚᱠᱴᱚᱨ ᱱᱟᱠᱩᱢ ᱦᱟᱸᱥᱫᱟ ᱟᱨ ᱥᱚᱢᱵᱚᱞᱯᱩᱨ ᱤᱭᱩᱱᱤᱵᱷᱟᱨᱥᱤᱴᱤ ᱠᱷᱚᱱᱟᱜ ᱞᱤᱧ ᱥᱮᱴᱮᱨ ᱟᱠᱟᱱᱟ᱾ ᱟᱨ ᱥᱚᱢᱵᱚᱞᱯᱩᱨ ᱤᱭᱩᱱᱤᱵᱷᱟᱨᱥᱤᱴᱤ ᱨᱮ ᱚᱱᱟ ᱵᱚᱱ ᱵᱟᱲᱟᱭ ᱟᱠᱟᱫ ᱜᱮᱭᱟ, ᱚᱸᱰᱮ ᱫᱚ ᱩᱲᱤᱭᱟ ᱰᱤᱯᱟᱨᱴᱢᱮᱱᱴ ᱨᱮᱜᱮ ᱥᱟᱱᱛᱟᱲᱤ ᱫᱚ ᱥᱯᱮᱥᱟᱞ ᱯᱮᱯᱟᱨ ᱞᱮᱠᱟᱛᱮ ᱤᱱᱴᱨᱳᱰᱤᱭᱩᱥ ᱟᱠᱟᱱᱟ᱾ ᱟᱨ ᱚᱸᱰᱮ ᱫᱚ PhD ᱠᱟᱹᱢᱤ ᱦᱚᱨᱟ ᱦᱚᱸ ᱪᱟᱞᱟᱜ ᱠᱟᱱᱟ᱾ ᱥᱟᱨ, ᱛᱮᱦᱮᱧ ᱡᱟᱦᱟᱸ ᱯᱨᱳᱜᱨᱟᱢ ᱛᱟᱦᱮᱸ ᱠᱟᱱᱟ, ᱟᱨ ᱱᱚᱰᱮ ᱟᱹᱵᱤᱱᱟᱜ ᱫᱚ ᱚᱠᱟ ᱥᱟᱛᱟᱢ ᱛᱟᱦᱮᱸ ᱠᱟᱱᱟ ᱟᱨ ᱪᱮᱫ ᱠᱚ ᱤᱫᱤ ᱠᱟᱛᱮ ᱥᱟᱱᱟᱢ ᱦᱚᱲ ᱱᱚᱣᱟ ᱪᱮᱛᱟᱱ ᱨᱮ ᱟᱹᱵᱤᱱ ᱠᱟᱛᱷᱟ ᱵᱤᱱ ᱫᱚᱦᱚ ᱠᱮᱫᱟ? ᱟᱹᱞᱤᱧ ᱫᱚ ᱛᱮᱦᱮᱧ ᱫᱚ ᱚᱱᱠᱟ ᱫᱚ ᱱᱚᱰᱮ ᱛᱮᱦᱮᱧ ᱡᱟᱦᱟᱸ ᱥᱮᱢᱤᱱᱟᱨ ᱢᱮᱱᱟᱜᱼᱟ, ᱚᱱᱟ ᱥᱮᱢᱤᱱᱟᱨ ᱨᱮᱫᱚ ᱟᱹᱞᱤᱧ ᱫᱚ ᱯᱮᱲᱟ ᱞᱮᱠᱟᱛᱮ ᱠᱚ ᱫᱚᱦᱚ ᱞᱮᱫ ᱞᱤᱧ ᱛᱟᱦᱮᱸᱫ, ᱪᱤᱯ ᱥᱯᱤᱠᱟᱨ ᱞᱮᱠᱟᱛᱮ᱾ ᱟᱨ ᱛᱮᱦᱮᱧᱟᱜ ᱱᱚᱰᱮᱱᱟᱜ ᱠᱟᱛᱷᱟ ᱞᱮᱠᱟ ᱦᱤᱥᱟᱹᱵ ᱛᱮᱢᱟ ᱱᱚᱣᱟ ᱠᱚᱜᱮ ᱦᱟᱸᱜ ᱞᱤᱧ ᱫᱚᱦᱚ ᱠᱮᱜᱼᱟ᱾ ᱵᱟᱝᱢᱟ ᱱᱤᱛᱚᱜ ᱱᱚᱜᱼᱚᱭ 100 ᱥᱮᱨᱢᱟ ᱦᱩᱭᱱᱟ, 100 ᱥᱮᱨᱢᱟ ᱵᱷᱤᱛᱤᱨ ᱨᱮ ᱟᱵᱚᱣᱟᱜ ᱡᱟᱦᱟᱸ ᱛᱤᱱᱟᱹᱜ ᱞᱟᱦᱟᱱᱛᱤ ᱨᱮᱱᱟᱜ ᱠᱟᱛᱷᱟ, ᱩᱱᱟᱹᱜ ᱞᱟᱦᱟᱱᱛᱤ ᱫᱚ ᱵᱟᱝᱵᱚᱱ ᱠᱚᱨᱟᱣ ᱫᱟᱲᱮ ᱟᱠᱟᱣᱟᱫ ᱜᱮᱭᱟ᱾ ᱟᱨ ᱚᱱᱟ ᱠᱷᱟᱹᱛᱤᱨ ᱛᱮᱜᱮ ᱡᱟᱦᱟᱸ ᱛᱤᱱᱟᱹᱜ ᱜᱮ ᱨᱤᱥᱟᱨᱪ ᱥᱠᱚᱞᱟᱨ ᱠᱚ ᱦᱮᱡ ᱞᱮᱱᱟ ᱟᱨ ᱮᱴᱟᱜ ᱡᱮᱜᱮᱛ ᱵᱤᱨᱫᱟᱹᱜᱟᱲ ᱠᱚᱨᱮ ᱠᱷᱚᱱᱟᱜ ᱦᱚᱸ ᱡᱟᱦᱟᱸ ᱛᱤᱱᱟᱹᱜ ᱜᱮ ᱯᱨᱚᱯᱷᱮᱥᱚᱨ ᱠᱚ ᱦᱮᱡ ᱞᱮᱱᱟ, ᱩᱱᱠᱩ ᱠᱚᱴᱷᱮᱱ ᱦᱚᱸ ᱚᱱᱟ ᱠᱟᱛᱷᱟ ᱜᱮ ᱫᱚᱦᱚᱭᱮᱱᱟ, ᱵᱟᱝᱢᱟ ᱚᱠᱟ ᱞᱮᱠᱟᱛᱮ ᱞᱟᱦᱟᱱᱛᱤ ᱠᱟᱹᱢᱤ ᱟᱨᱦᱚᱸ ᱞᱚᱜᱚᱱ ᱵᱚᱱ ᱠᱟᱹᱢᱤᱭᱟ, ᱚᱱᱟ ᱵᱚᱱ ᱠᱩᱨᱩᱢᱩᱴᱩᱭ ᱢᱟ᱾ ᱟᱵᱚ ᱚᱞᱪᱤᱠᱤ ᱨᱮᱱᱟᱜ ᱠᱟᱛᱷᱟ ᱵᱚᱱ ᱧᱮᱞᱟ, ᱪᱮ ᱱᱚᱣᱟ ᱥᱟᱱᱛᱟᱲᱤ ᱯᱟᱹᱨᱥᱤ ᱨᱮᱱᱟᱜ ᱠᱟᱛᱷᱟ ᱵᱚᱱ ᱧᱮᱞᱟ, ᱱᱚᱣᱟ ᱫᱚ 8 ᱥᱤᱰᱩᱞ ᱨᱮᱫᱚ ᱱᱚᱜᱼᱚᱭ 2003 ᱨᱮᱜᱮ ᱛᱚ ᱥᱮᱞᱮᱫ ᱮᱱᱟ᱾ ᱟᱫᱚ ᱚᱱᱟ ᱛᱟᱭᱱᱚᱢ ᱫᱚ ᱦᱟᱸᱜ ᱳᱰᱤᱥᱟ ᱨᱮᱫᱚ ᱯᱳᱭᱞᱳ ᱠᱟᱛᱮᱫ ᱥᱚᱢᱵᱚᱞᱯᱩᱨ ᱡᱮᱜᱮᱛ ᱵᱤᱨᱫᱟᱹᱜᱟᱲ ᱨᱮᱜᱮ ᱱᱚᱣᱟ ᱫᱚ ᱤᱱᱴᱨᱳᱰᱤᱭᱩᱥ ᱞᱮᱱᱟ᱾ ᱟᱨ ᱚᱸᱰᱮ ᱫᱚ MIL ᱞᱮᱠᱟ ᱛᱮᱜᱮ 2006 ᱠᱷᱚᱱᱟᱜ᱾ ᱛᱚᱵᱮ ᱴᱤᱪᱟᱨ ᱠᱚᱫᱚ ᱪᱮᱫ ᱦᱚᱸ ᱵᱟᱝᱟ, ᱵᱤᱱᱟᱹ ᱴᱤᱪᱟᱨ ᱛᱮ ᱚᱱᱟ ᱫᱚᱠᱚ ᱤᱱᱴᱨᱳᱰᱤᱭᱩᱥ ᱞᱟᱜᱼᱟ᱾ ᱟᱨ ᱚᱱᱠᱟᱛᱮ ᱟᱹᱞᱤᱧ ᱞᱤᱧ ᱡᱚᱭᱮᱱ ᱮᱜᱼᱟ 2009 ᱨᱮ᱾ 2009 ᱨᱮᱞᱤᱧ ᱡᱚᱭᱮᱱ ᱠᱮᱜᱼᱟ᱾ ᱚᱱᱟ ᱯᱚᱨᱮ ᱫᱚ ᱢᱤᱫ ᱵᱟᱨ ᱵᱟᱨ ᱦᱚᱸ ᱚᱱᱠᱟ ᱜᱤᱫᱽᱨᱟᱹ ᱠᱚᱦᱚᱸ ᱠᱚ ᱯᱟᱲᱦᱟᱣᱮᱱ ᱜᱮᱭᱟ ᱥᱟᱱᱛᱟᱲᱤ ᱥᱯᱮᱥᱟᱞ ᱯᱮᱯᱟᱨ ᱫᱚᱦᱚ ᱟᱛᱮ᱾ ᱟᱨ ᱚᱸᱰᱮ ᱠᱷᱚᱱᱟᱜ ᱡᱟᱦᱟᱸᱭ ᱯᱟᱥ ᱟᱣᱩᱴ ᱮᱱᱟ, ᱩᱱᱤ ᱜᱮ ᱦᱟᱸᱜ ᱱᱚᱰᱮ ᱫᱚ ᱥᱟᱱᱛᱟᱲᱤ ᱰᱤᱯᱟᱨᱴᱢᱮᱱᱴ ᱡᱟᱦᱟᱸ ᱤᱭᱩᱱᱤᱵᱷᱟᱨᱥᱤᱴᱤ ᱨᱮ ᱛᱟᱵᱚᱱ ᱟᱵᱚᱣᱟᱜ ᱡᱟᱦᱟᱸ ᱠᱷᱩᱞᱟᱹᱣᱮᱱᱟ PG department, ᱯᱨᱚᱛᱷᱚᱢ ᱫᱚ ᱩᱱᱤ ᱯᱳᱭᱞᱳ ᱴᱤᱪᱟᱨ ᱮ ᱛᱟᱦᱮᱸ ᱠᱟᱱᱟ, ᱩᱱᱤ ᱴᱷᱟᱹᱠᱩᱨ ᱪᱚᱨᱚᱱ ᱢᱟᱨᱰᱤ᱾ ᱩᱱᱤ ᱫᱚ ᱦᱟᱸᱰᱮ ᱜᱮᱵᱚᱱ ᱵᱮᱱᱟᱣ ᱞᱮᱫᱟ ᱥᱚᱢᱵᱚᱞᱯᱩᱨ ᱨᱮᱜᱮ᱾ ᱠᱚ ᱯᱟᱹᱴᱷᱩᱣᱟᱹ ᱠᱚ ᱜᱨᱮᱡᱩᱭᱮᱥᱚᱱᱮᱜᱼᱟ, ᱵᱟᱝᱠᱷᱟᱱ ᱚᱱᱟᱨᱥ MIL ᱠᱚᱠᱚ ᱤᱫᱤᱭᱮᱜᱼᱟ, ᱱᱩᱠᱩ ᱯᱟᱹᱴᱷᱩᱣᱟᱹ ᱠᱚᱣᱟᱜ ᱨᱮᱱᱟᱜ ᱠᱮᱨᱤᱭᱚᱨ ᱪᱮᱫ ᱞᱮᱠᱟ ᱢᱮᱱᱟᱜᱼᱟ ᱥᱟᱱᱛᱟᱲᱤ ᱯᱟᱹᱨᱥᱤ ᱤᱫᱤ ᱠᱟᱛᱮ? ᱥᱟᱱᱟᱢ ᱦᱚᱲᱟᱜ ᱱᱚᱣᱟ ᱠᱩᱠᱞᱤ ᱦᱤᱡᱩᱜ ᱠᱟᱱᱟ, ᱡᱟᱭᱜᱟ ᱡᱟᱭᱜᱟ ᱨᱮ ᱱᱚᱣᱟ ᱠᱟᱛᱷᱟ ᱞᱮᱛᱟᱲ ᱢᱤᱫ ᱵᱟᱨ ᱦᱚᱲᱟᱜ ᱢᱚᱪᱟ ᱠᱷᱚᱱ ᱦᱚᱸᱵᱚᱱ ᱟᱸᱡᱚᱢᱮᱜᱼᱟ᱾ ᱟᱨ ᱚᱱᱟ ᱫᱚ ᱦᱤᱡᱩᱜ ᱥᱟᱵᱷᱟᱵᱤᱠ ᱜᱮ, ᱦᱤᱡᱩᱜ ᱦᱚᱸ ᱞᱟᱹᱠᱛᱤᱜ ᱠᱟᱱ ᱜᱮᱭᱟ᱾ ᱟᱨ ᱦᱤᱡᱩᱜ ᱜᱮᱭᱟ᱾ ᱱᱤᱛᱚᱜ ᱨᱮᱱᱟᱜ ᱡᱩᱜᱽ ᱨᱮ ᱡᱟᱦᱟᱸ ᱛᱤᱱᱟᱹᱜ ᱜᱮ ᱜᱤᱫᱽᱨᱟᱹ ᱠᱚ ᱯᱟᱲᱦᱟᱜ ᱠᱟᱱ, ᱩᱱᱠᱩ ᱫᱚ ᱠᱷᱟᱹᱞᱤ ᱜᱮᱭᱟᱱ ᱟᱨᱡᱟᱣ ᱞᱟᱹᱜᱤᱫ ᱥᱩᱢᱩᱝ ᱫᱚ ᱵᱟᱝ ᱠᱚ ᱯᱟᱲᱦᱟᱜ ᱠᱟᱱᱟ᱾ ᱜᱮᱭᱟᱱ ᱟᱨᱡᱟᱣ ᱥᱟᱶ ᱥᱟᱶᱛᱮ ᱟᱠᱚ ᱦᱚᱸ ᱟᱠᱚᱣᱟᱜ ᱯᱞᱮᱥᱢᱮᱱᱴ ᱨᱮᱱᱟᱜ ᱠᱟᱛᱷᱟ ᱦᱚᱸᱠᱚ ᱩᱭᱦᱟᱹᱨᱮᱜᱼᱟ, ᱪᱮ ᱞᱟᱡ ᱨᱮᱱᱟᱜ ᱠᱟᱛᱷᱟ ᱦᱚᱸᱠᱚ ᱩᱭᱦᱟᱹᱨᱮᱫ ᱜᱮᱭᱟ᱾ ᱩᱭᱦᱟᱹᱨ ᱦᱚᱸ ᱥᱟᱵᱷᱟᱵᱤᱠ ᱜᱮ᱾ ᱟᱨ ᱟᱵᱚ ᱠᱚᱣᱟᱜ ᱫᱚ ᱯᱷᱟᱭᱱᱮᱱᱥᱤᱭᱟᱞ ᱠᱚᱱᱰᱤᱥᱚᱱ ᱦᱚᱸ ᱩᱱᱟᱹᱜ ᱵᱟᱭ ᱴᱷᱤᱠᱟ ᱡᱚᱛᱚ ᱦᱚᱲᱟᱜ᱾ ᱮᱱᱠᱷᱟᱱ ᱟᱵᱚ ᱫᱚ ᱚᱱᱠᱟ ᱵᱚᱱ ᱩᱭᱦᱟᱹᱨ ᱵᱷᱟᱵᱽᱱᱟᱭ ᱜᱮᱭᱟ ᱚᱱᱟ ᱫᱚ᱾ ᱟᱨ ᱡᱩᱫᱤ ᱚᱱᱠᱟ ᱞᱮᱠᱟ ᱦᱤᱥᱟᱹᱵ ᱛᱮ ᱱᱤᱛᱚᱜ ᱧᱮᱞᱚᱜ ᱠᱟᱱᱟ, ᱳᱰᱤᱥᱟ ᱨᱮᱫᱚ ᱱᱚᱣᱟ ᱥᱟᱱᱛᱟᱲᱤ ᱯᱟᱹᱨᱥᱤ ᱛᱮ ᱯᱟᱲᱦᱟᱣ ᱠᱟᱛᱮᱫ ᱚᱱᱠᱟ ᱯᱞᱮᱥᱢᱮᱱᱴ ᱨᱮᱱᱟᱜ ᱥᱠᱳᱯ ᱫᱚ ᱱᱤᱛᱚᱜ ᱫᱷᱟᱹᱵᱤᱡ ᱦᱚᱸ ᱩᱱᱟᱹᱜ ᱫᱚ ᱟᱹᱣᱨᱤ ᱦᱩᱭᱩᱜ ᱜᱮᱭᱟ᱾ ᱜᱚᱵᱷᱢᱮᱱᱴ ᱦᱚᱸ ᱚᱱᱠᱟ ᱵᱟᱭ ᱦᱩᱭ ᱦᱚᱪᱚ ᱟᱠᱟᱫᱼᱟ᱾ ᱛᱚᱵᱮ ᱱᱚᱜᱼᱚᱭ ᱱᱮ ᱦᱟᱹᱞᱤ ᱜᱮ ᱡᱟᱦᱟᱸ ᱜᱚᱵᱷᱢᱮᱱᱴ ᱠᱚᱞᱮᱡᱽ ᱵᱟᱠᱷᱨᱟ ᱢᱤᱫᱴᱮᱱ ᱮᱰᱵᱷᱟᱨᱴᱟᱭᱤᱡᱽᱢᱮᱱᱴ ᱚᱰᱚᱠ ᱞᱮᱱᱟ, ᱚᱱᱟ ᱵᱟᱨᱭᱟ ᱯᱳᱥᱴ ᱚᱰᱚᱠ ᱟᱠᱟᱱᱟ᱾ ᱚᱱᱟ ᱱᱚᱜᱼᱚᱭ ᱜᱟᱯᱟ ᱢᱮᱭᱟᱝ ᱜᱮ, ᱱᱚᱜᱼᱚᱭ 29 ᱛᱟᱹᱨᱤᱠᱷ ᱢᱮᱱᱟᱜᱼᱟ ᱚᱱᱟ ᱨᱮᱱᱟᱜ ᱥᱟᱨᱴᱤᱯᱷᱤᱠᱮᱴ ᱵᱷᱮᱨᱤᱯᱷᱤᱠᱮᱥᱚᱱ᱾ ᱛᱚᱵᱮ ᱢᱟᱛᱨᱚ ᱵᱟᱨᱭᱟ ᱥᱩᱢᱩᱝ ᱯᱳᱥᱴ ᱠᱚ ᱚᱰᱚᱠ ᱞᱮᱫ ᱛᱟᱦᱮᱸᱫ᱾ ᱮᱸᱰᱮᱠᱷᱟᱱ ᱱᱤᱛᱚᱜ ᱫᱷᱟᱹᱨᱤᱡ ᱛᱮ ᱚᱞᱪᱤᱠᱤ ᱥᱛᱷᱤᱛᱤ ᱚᱠᱟ ᱞᱮᱠᱟ ᱵᱤᱱ ᱧᱮᱞᱮᱜᱼᱟ? ᱟᱨ ᱱᱚᱣᱟ ᱚᱞᱪᱤᱠᱤ ᱦᱟᱨᱟ ᱵᱩᱨᱩᱜᱼᱟ ᱪᱮ ᱵᱟᱝᱟ? ᱥᱚᱨᱠᱟᱨ ᱱᱚᱣᱟᱭ ᱦᱟᱨᱟ ᱵᱩᱨᱩ ᱦᱚᱪᱚᱣᱟᱜᱼᱟ ᱪᱮ ᱵᱟᱝᱟ? ᱱᱚᱰᱮ ᱠᱚᱢᱤ ᱚᱠᱟᱨᱮ ᱛᱟᱦᱮᱱ ᱠᱟᱱᱟ? ᱦᱚᱲ ᱠᱚᱣᱟᱜ ᱤᱫᱤ ᱨᱮᱱᱟᱜ ᱤᱱᱴᱟᱨᱮᱥᱴ ᱠᱚᱢ ᱛᱟᱦᱮᱱ ᱠᱟᱱᱟ ᱪᱮ ᱟᱸᱜᱚᱪ ᱨᱮᱱᱟᱜ ᱠᱚᱢ ᱠᱚ ᱩᱭᱦᱟᱹᱨ ᱵᱷᱟᱵᱽᱱᱟᱭᱮᱫ ᱠᱷᱟᱹᱛᱤᱨ ᱛᱮ ᱵᱟᱝ ᱠᱚ ᱟᱸᱜᱚᱪᱮᱜᱼᱟ ᱥᱟᱱᱟᱢ ᱦᱚᱲ? ᱪᱮ ᱱᱚᱰᱮ ᱥᱚᱨᱠᱟᱨ ᱜᱮ ᱱᱚᱣᱟ ᱤᱱᱰᱟᱭᱨᱮᱠᱴᱞᱤ ᱱᱚᱰᱮ ᱵᱟᱭ ᱞᱟᱹᱜᱩ ᱦᱚᱪᱚᱣᱟᱜ ᱠᱟᱱᱟ, ᱪᱮ ᱱᱚᱣᱟ ᱵᱟᱝ ᱯᱟᱲᱦᱟᱣ ᱨᱮᱱᱟᱜ ᱛᱟᱠ ᱵᱟᱝ ᱮ ᱮᱢᱟᱵᱚᱱ ᱠᱟᱱᱟ? ᱟᱹᱵᱤᱱ ᱪᱮᱫ ᱞᱮᱠᱟ ᱵᱤᱱ ᱩᱭᱦᱟᱹᱨᱟ, ᱡᱮᱦᱮᱛᱩ ᱟᱹᱵᱤᱱ ᱜᱤᱫᱽᱨᱟᱹ ᱠᱟᱹᱨᱠᱷᱟᱱᱟ ᱨᱤᱱᱤᱡ ᱢᱤᱫ ᱫᱟᱹᱭᱵᱷᱟᱹᱨ ᱦᱚᱲ ᱠᱟᱱᱟ ᱵᱤᱱ, ᱟᱨ ᱱᱚᱣᱟ ᱨᱮᱱᱟᱝ ᱥᱟᱱᱟᱢ ᱦᱚᱲ ᱥᱚᱪᱮᱛᱚᱱᱮᱫ ᱠᱚᱣᱟ ᱵᱤᱱ, ᱟᱜᱟᱢ ᱫᱟᱨᱟᱢ ᱫᱤᱱ ᱨᱮ ᱩᱱᱠᱩᱣᱟᱜ ᱠᱮᱨᱤᱭᱟᱨ ᱚᱠᱟ ᱞᱮᱠᱟ ᱠᱚ ᱞᱟᱦᱟᱭᱟ? ᱡᱟᱦᱟᱸ ᱠᱩᱠᱞᱤ ᱵᱤᱱ ᱫᱚᱦᱚ ᱠᱮᱜᱼᱟ, ᱟᱹᱰᱤ ᱱᱟᱯᱟᱭ ᱠᱩᱠᱞᱤ ᱠᱟᱱᱟ᱾ ᱯᱨᱚᱠᱨᱤᱛᱚ ᱫᱚ ᱱᱚᱣᱟ ᱨᱮᱫᱚ ᱥᱚᱨᱠᱟᱨ ᱯᱟᱦᱴᱟ ᱥᱮᱫ ᱠᱷᱚᱱᱟᱜ ᱪᱮᱫ ᱠᱚᱢᱤ ᱛᱟᱦᱮᱱ ᱠᱟᱱᱟ, ᱪᱮ ᱟᱵᱚ ᱯᱟᱦᱴᱟ ᱥᱮᱫ ᱠᱷᱚᱱᱟᱜ ᱪᱮᱫ ᱢᱤᱫᱴᱟᱝ ᱚᱱᱠᱟ ᱚᱠᱟ ᱞᱮᱠᱟᱱᱟᱜ ᱠᱚᱢᱤ ᱛᱟᱦᱮᱱ ᱠᱟᱱᱟ, ᱡᱟᱦᱟᱸ ᱠᱟᱛᱷᱟ ᱵᱤᱱ ᱢᱮᱱ ᱠᱮᱜᱼᱟ᱾ ᱟᱫᱚ ᱱᱤᱛᱚᱜ ᱫᱚ ᱚᱱᱟ ᱡᱩᱫᱤ ᱵᱚᱱ ᱧᱮᱞᱟ, ᱮᱱᱠᱷᱟᱱ ᱫᱚ ᱚᱱᱟ ᱫᱚ ᱵᱟᱱᱟᱨ ᱯᱟᱦᱴᱟ ᱥᱮᱫ ᱠᱷᱚᱱᱟᱜ ᱠᱤᱪᱷᱩ ᱠᱤᱪᱷᱩ ᱫᱚ ᱦᱩᱲᱟᱹᱜ ᱛᱟᱦᱮᱱ ᱠᱟᱱ ᱜᱮᱭᱟ᱾ ᱥᱚᱨᱠᱟᱨ ᱯᱟᱦᱴᱟ ᱥᱮᱫ ᱠᱷᱚᱱᱟᱜ ᱦᱚᱸ ᱡᱟᱦᱟᱸ ᱛᱤᱱᱟᱹᱜ ᱥᱟᱱᱛᱟᱲᱤ ᱚᱞᱪᱤᱠᱤ ᱯᱟᱹᱨᱥᱤ ᱞᱟᱹᱜᱤᱫ ᱟᱡ ᱡᱟᱦᱟᱸ ᱛᱤᱱᱟᱹᱜ ᱥᱠᱳᱯ ᱮᱢ ᱨᱮᱱᱟᱜ ᱠᱟᱛᱷᱟ, ᱩᱱᱟᱹᱜ ᱵᱟᱭ ᱮᱢ ᱫᱟᱲᱮ ᱠᱟᱣᱱᱟ, ᱪᱮ ᱡᱟᱦᱟᱸ ᱛᱤᱱᱟᱹᱜ ᱢᱮᱫ ᱞᱩᱛᱩᱨᱟᱜ ᱠᱟᱛᱷᱟ, ᱩᱱᱟᱹᱜ ᱵᱟᱭ ᱢᱮᱫ ᱞᱩᱛᱩᱨ ᱟᱠᱟᱣᱟᱫ ᱜᱮᱭᱟ᱾ ᱟᱫᱚ ᱛᱚᱵᱮ ᱚᱱᱮ ᱵᱟᱝ ᱠᱚ ᱢᱮᱱᱟ, ᱥᱚᱨᱠᱟᱨ ᱫᱚ ᱟᱡ ᱛᱮᱫᱚ ᱵᱟᱭ ᱢᱮᱫ ᱞᱩᱛᱩᱨᱟᱜᱼᱟ, ᱥᱚᱨᱠᱟᱨ ᱫᱚᱵᱚᱱ ᱢᱮᱫ ᱞᱩᱛᱩᱨ ᱦᱚᱪᱚᱭᱮᱭᱟ᱾ ᱟᱫᱚ ᱯᱟᱞᱮ ᱛᱚ ᱩᱲᱤᱥᱥᱟ ᱨᱮᱱ ᱥᱟᱱᱛᱟᱲ ᱠᱚ ᱱᱤᱛᱚᱜ ᱫᱷᱟᱹᱵᱤᱡ ᱦᱚᱸ ᱚᱱᱟ ᱚᱱᱠᱟ ᱵᱟᱝᱵᱚᱱ ᱠᱟᱹᱢᱤ ᱫᱟᱲᱮ ᱟᱠᱟᱣᱟᱫ ᱜᱮᱭᱟ᱾ ᱩᱱᱠᱩ ᱥᱚᱨᱠᱟᱨ, ᱡᱟᱦᱟᱸᱭ ᱜᱮ ᱥᱚᱨᱠᱟᱨ ᱨᱮᱠᱚ ᱛᱟᱦᱮᱱ ᱠᱟᱱ, ᱩᱱᱠᱩ ᱫᱚ ᱟᱠᱚ ᱛᱮᱫᱚ ᱵᱟᱠᱚ ᱠᱟᱹᱢᱤ ᱜᱮᱭᱟ, ᱩᱱᱠᱩ ᱫᱚᱵᱚᱱ ᱠᱟᱹᱢᱤ ᱦᱚᱪᱚ ᱞᱮᱠᱚ ᱮᱱᱟᱝ ᱠᱚ ᱠᱟᱹᱢᱤᱭᱟ᱾ ᱟᱫᱚ ᱚᱱᱠᱟᱱ ᱥᱤᱪᱩᱭᱮᱥᱚᱱ ᱱᱚᱰᱮ ᱵᱟᱝᱵᱚᱱ ᱠᱨᱤᱭᱮᱴ ᱫᱟᱲᱮᱭᱟᱜ ᱠᱟᱱᱟ, ᱚᱱᱟ ᱤᱭᱟᱹ ᱛᱮᱜᱮ ᱚᱱᱟ ᱫᱚ ᱵᱟᱭ ᱦᱩᱭᱩᱜ ᱠᱟᱱᱟ ᱢᱮᱱᱛᱮ ᱟᱹᱞᱤᱧ ᱫᱚᱞᱤᱧ ᱩᱭᱦᱟᱹᱨᱟ᱾ ᱵᱟᱝᱠᱷᱟᱱ ᱢᱟ ᱡᱩᱫᱤ ᱳᱭᱮᱥᱴ ᱵᱮᱝᱜᱚᱞ ᱨᱮ ᱦᱩᱭᱱᱟ, ᱮᱱᱠᱷᱟᱱ ᱱᱚᱰᱮ ᱪᱮᱫᱟᱜ ᱵᱟᱭ ᱦᱩᱭᱩᱜᱼᱟ? ᱱᱚᱰᱮ ᱢᱟ ᱯᱳᱭᱞᱳ ᱡᱟᱭᱜᱟ ᱠᱟᱱᱟ, ᱜᱩᱨᱩ ᱜᱚᱢᱠᱮᱭᱟᱜ ᱡᱟᱭᱜᱟ ᱠᱟᱱᱟ᱾ ᱱᱚᱰᱮ ᱢᱟ ᱦᱩᱱᱟᱹᱝ ᱚᱱᱟ ᱠᱷᱚᱱᱟᱜ ᱢᱟᱲᱟᱝ ᱨᱮ ᱡᱚᱛᱚᱣᱟᱜ ᱡᱤᱱᱤᱥ ᱠᱚ ᱦᱩᱭᱩᱜ ᱨᱮᱱᱟᱜ ᱠᱟᱛᱷᱟ᱾ ᱛᱚᱵᱮ ᱱᱤᱛᱚᱜ ᱵᱚᱱ ᱧᱮᱞ ᱞᱮᱠᱷᱟᱱ ᱚᱠᱟ ᱞᱮᱠᱟ ᱪᱚ ᱱᱤᱛᱚᱜ ᱱᱚᱰᱮ ᱢᱟ ᱚᱱᱮ ᱩᱱᱠᱩ ᱠᱷᱚᱱᱟᱜ ᱦᱚᱸᱵᱚᱱ ᱛᱟᱭᱱᱚᱢ ᱟᱠᱟᱱᱟ᱾ ᱚᱱᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱯᱟᱥ ᱟᱣᱩᱴᱚᱜ ᱠᱟᱱᱟ, ᱩᱱᱠᱩᱣᱟᱜ ᱫᱚ ᱯᱞᱮᱥᱢᱮᱱᱴ ᱵᱟᱭ ᱦᱩᱭ ᱟᱠᱟᱱ ᱜᱮᱭᱟ, ᱛᱚᱵᱮ ᱩᱱᱠᱩᱣᱟᱜ ᱦᱚᱸ ᱥᱠᱳᱯ ᱫᱚ ᱟᱹᱰᱤ ᱜᱟᱱ ᱜᱮ ᱢᱮᱱᱟᱜᱼᱟ᱾ ᱩᱱᱠᱩ ᱦᱚᱸ ᱮᱴᱟᱜ ᱠᱚ ᱞᱮᱠᱟᱜᱮ ᱡᱚᱛᱚᱣᱟᱜ ᱜᱮᱠᱚ ᱮᱢ ᱫᱟᱲᱮᱭᱟᱜ ᱜᱮᱭᱟ, ᱨᱮᱞᱣᱮ ᱵᱮᱝᱠᱤᱝ ᱪᱮ IAS, OAS, ᱚᱱᱟ ᱠᱚᱦᱚᱸ ᱠᱚ ᱮᱢ ᱫᱟᱲᱮᱭᱟᱜ ᱜᱮᱭᱟ, ᱡᱚᱛᱚᱣᱟᱜ ᱜᱮᱠᱚ ᱮᱢ ᱫᱟᱲᱮᱭᱟᱜ ᱜᱮᱭᱟ᱾ ᱟᱫᱚ ᱛᱚᱵᱮ ᱟᱠᱚ ᱛᱤᱱᱟᱹᱜ ᱴᱷᱤᱠ ᱢᱚᱛᱚ ᱠᱚ ᱮᱢᱟ, ᱛᱤᱱᱟᱹᱜ ᱠᱚ ᱥᱟᱠᱥᱮᱥᱚᱜᱼᱟ, ᱚᱱᱟ ᱫᱚ ᱟᱠᱚᱣᱟᱜ ᱪᱷᱩᱴᱟᱹᱣ ᱪᱮᱛᱟᱱ ᱨᱮᱜᱮ ᱰᱤᱯᱮᱱᱰᱮᱜᱼᱟᱭ᱾ ᱛᱚᱵᱮ ᱥᱠᱳᱯ ᱫᱚ ᱢᱮᱱᱟᱜ ᱜᱮᱭᱟ᱾ ᱥᱟᱱᱟᱢ ᱧᱮᱧᱮᱞᱤᱭᱟᱹ ᱠᱚ, ᱱᱚᱣᱟ ᱵᱟᱞᱮ ᱥᱟᱠᱟᱢ ᱥᱟᱶᱛᱮ ᱵᱤᱨ ᱵᱟᱦᱟ ᱞᱟᱭᱤᱵᱷ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱱ᱾ ᱛᱮᱦᱮᱧ ᱚᱞ ᱪᱤᱠᱤ 100 ᱥᱮᱨᱢᱟ ᱨᱮ ᱥᱟᱱᱟᱢ ᱯᱟᱹᱴᱷᱩᱣᱟᱹ ᱠᱚ ᱞᱟᱹᱜᱤᱫ ᱟᱨ ᱵᱟᱝᱠᱷᱟᱱ ᱟᱹᱛᱩ ᱫᱤᱥᱚᱢ ᱠᱷᱚᱱ ᱧᱮᱧᱮᱞ ᱠᱟᱱ ᱥᱟᱱᱟᱢ ᱧᱮᱧᱮᱞᱤᱭᱟᱹ ᱠᱚ ᱞᱟᱹᱜᱤᱫ ᱚᱠᱟ ᱞᱮᱠᱟ ᱥᱟᱸᱫᱮᱥ ᱛᱟᱦᱮᱱᱟ? ᱯᱟᱹᱴᱷᱩᱣᱟᱹ ᱠᱚ ᱞᱟᱹᱜᱤᱫ ᱟᱨ ᱧᱮᱧᱮᱞᱤᱭᱟᱹ ᱠᱚ ᱞᱟᱹᱜᱤᱫ ᱱᱚᱣᱟ ᱜᱮ ᱥᱟᱸᱫᱮᱥ ᱟᱹᱞᱤᱧ ᱯᱟᱦᱴᱟ ᱥᱮᱫ ᱠᱷᱚᱱᱟᱜ ᱞᱤᱧ ᱫᱚᱦᱚᱭᱟ᱾ ᱟᱵᱚ ᱵᱚᱱ ᱥᱟᱱᱛᱟᱲ ᱦᱚᱯᱚᱱ ᱠᱟᱱᱟ, ᱟᱨ ᱥᱟᱱᱛᱟᱲ ᱦᱚᱯᱚᱱ ᱞᱮᱠᱟ ᱦᱤᱥᱟᱹᱵ ᱛᱮ ᱟᱵᱚᱣᱟᱜ ᱡᱟᱦᱟᱸ ᱡᱟᱱᱟᱢ ᱯᱟᱹᱨᱥᱤ, ᱟᱵᱚᱣᱟᱜ ᱡᱟᱱᱟᱢ ᱯᱟᱹᱨᱥᱤ ᱟᱨ ᱟᱵᱚ ᱱᱚᱣᱟ ᱚᱞ ᱪᱤᱠᱤ, ᱱᱚᱣᱟ ᱠᱤᱱ ᱫᱚ ᱟᱵᱚ ᱵᱚᱱ ᱫᱩᱞᱟᱹᱲᱟ᱾ ᱟᱨ ᱟᱵᱚ ᱡᱩᱫᱤ ᱵᱟᱝᱵᱚᱱ ᱫᱩᱞᱟᱹᱲᱟ ᱟᱨ ᱱᱚᱣᱟ ᱦᱟᱨᱟ ᱵᱩᱨᱩ ᱞᱟᱹᱜᱤᱫ ᱟᱵᱚ ᱵᱟᱝᱵᱚᱱ ᱠᱩᱨᱩᱢᱩᱴᱩᱭᱟ, ᱱᱚᱣᱟ ᱫᱚ ᱚᱠᱚᱭ ᱦᱚᱸ ᱵᱟᱝᱠᱚ ᱠᱩᱨᱩᱢᱩᱴᱩᱭᱟ᱾ ᱚᱱᱟ ᱪᱤᱠᱟᱹ ᱧᱮᱧᱮᱞ ᱦᱚᱲ ᱠᱚᱦᱚᱸ ᱪᱮ ᱟᱨ ᱯᱟᱹᱴᱷᱩᱣᱟᱹ ᱠᱚᱦᱚᱸ ᱱᱚᱣᱟ ᱡᱮᱢᱛᱤ ᱫᱩᱞᱟᱹᱲ ᱨᱮᱫᱚ ᱪᱮᱫ ᱦᱚᱸ ᱠᱚᱢᱤ ᱟᱞᱚᱵᱚᱱ ᱫᱚᱦᱚᱭ ᱢᱟ᱾ ᱟᱭᱢᱟ ᱥᱟᱨᱦᱟᱣ᱾ ᱥᱤᱫᱷᱟᱹ ᱵᱚᱱ ᱨᱚᱯᱚᱲ ᱠᱟᱱ ᱛᱟᱦᱮᱸᱱ ᱰᱚᱠᱴᱚᱨ ᱱᱟᱠᱩ ᱦᱟᱸᱥᱫᱟ ᱜᱚᱢᱠᱮ ᱛᱟᱹᱠᱤᱱ ᱥᱟᱞᱟᱜ᱾ ᱥᱤᱫᱷᱟᱹ ᱵᱚᱱ ᱟᱸᱡᱚᱢᱮᱫ ᱛᱟᱦᱮᱸᱱ ᱛᱮᱦᱮᱧ ᱚᱞ ᱪᱤᱠᱤ ᱦᱟᱨᱟ ᱵᱩᱨᱩ ᱤᱫᱤ ᱠᱟᱛᱮ ᱪᱮ ᱚᱞ ᱪᱤᱠᱤ ᱨᱮᱱᱟᱜ ᱪᱷᱟᱨᱟᱣ ᱯᱟᱥᱱᱟᱣ ᱤᱫᱤ ᱠᱟᱛᱮ ᱜᱟᱹᱦᱤᱨ ᱠᱟᱛᱷᱟ ᱠᱤᱱ ᱫᱚᱦᱚᱭᱮᱫ ᱛᱟᱦᱮᱸᱱ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱛᱮᱦᱮᱧ ᱪᱤᱠᱤ ᱯᱟᱹᱨᱥᱤ ᱢᱟᱨᱥᱟᱞ ᱞᱟᱹᱜᱤᱫ ᱠᱷᱟᱱ ᱫᱚ ᱯᱟᱹᱨᱥᱤ ᱜᱮ ᱢᱤᱫᱴᱟᱝ ᱚᱱᱠᱟᱱ ᱟᱹᱨᱥᱤ ᱠᱟᱱᱟ, ᱥᱟᱱᱟᱢ ᱦᱚᱲᱮ ᱡᱷᱟᱞᱠᱟᱣ ᱫᱟᱲᱮᱭᱟᱠᱚᱣᱟ᱾ ᱡᱟᱦᱟᱸ ᱞᱮᱠᱟ ᱥᱮᱫᱟᱭ ᱵᱚᱱ ᱵᱟᱲᱟᱭ ᱟᱠᱟᱫ ᱛᱟᱦᱮᱸᱱ, ᱥᱮᱫᱟᱭ ᱡᱩᱜᱽ ᱛᱟᱦᱮᱸ ᱠᱟᱱᱟ, ᱟᱨ ᱱᱤᱛᱚᱜ ᱚᱱᱟ ᱵᱟᱹᱭ ᱵᱟᱹᱭ ᱛᱮ ᱰᱤᱡᱤᱴᱟᱞ ᱡᱩᱜᱽ ᱦᱮᱡ ᱮᱱᱟ, ᱟᱨ ᱰᱤᱡᱤᱴᱟᱞ ᱡᱩᱜᱽ ᱛᱮ ᱥᱟᱱᱟᱢ ᱦᱚᱲ ᱠᱚ ᱪᱮᱫ ᱮᱜᱼᱟ, ᱵᱟᱲᱟᱭᱮᱜᱼᱟ ᱠᱚ᱾ ᱟᱨ ᱚᱱᱠᱟ ᱜᱮ ᱟᱨ ᱢᱤᱫ ᱢᱟᱰᱟᱢ ᱛᱟᱹᱠᱤᱱ ᱢᱮᱱᱟᱜ ᱠᱤᱱᱟ, ᱩᱱᱠᱤᱱᱟᱜ ᱠᱷᱟᱴᱚ ᱠᱟᱛᱷᱟ ᱵᱚᱱ ᱦᱟᱛᱟᱣᱟ᱾ ᱛᱮᱦᱮᱧ ᱱᱚᱣᱟ ᱥᱮᱢᱤᱱᱟᱨ ᱨᱮᱠᱤᱱ ᱥᱮᱴᱮᱨ ᱠᱟᱱᱟ ᱵᱟᱹᱨᱯᱟᱫᱟ ᱵᱟᱡᱟᱨ ᱨᱮ᱾ ᱢᱟᱰᱟᱢ, ᱡᱚᱦᱟᱨ ᱜᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ᱾ ᱡᱚᱦᱟᱨ ᱜᱮ, ᱤᱧᱟᱹᱜ ᱧᱩᱛᱩᱢ ᱫᱚ ᱱᱟᱜᱮ ᱢᱟᱨᱟᱱᱰᱤ᱾ ᱤᱧ ᱫᱚ ᱱᱚᱣᱟ MSCB university ᱨᱤᱱᱤᱡ ᱢᱤᱫᱴᱮᱱ ᱞᱮᱠᱪᱟᱨ ᱥᱮ ᱜᱮᱥᱴ ᱞᱮᱠᱪᱟᱨ ᱞᱮᱠᱟ ᱢᱤᱱᱟᱹᱧᱟ᱾ ᱱᱤᱭᱟᱹ ᱫᱷᱟᱣ ᱜᱤᱧ ᱡᱚᱭᱮᱱ ᱟᱠᱟᱫᱟ᱾ ᱚᱠᱟ ᱵᱤᱵᱷᱟᱜᱽ ᱨᱮ? ᱥᱟᱱᱛᱟᱞᱤ ᱵᱤᱵᱷᱟᱜᱽ ᱨᱮᱜᱮ᱾ ᱥᱟᱱᱛᱟᱞᱤ ᱵᱤᱵᱷᱟᱜᱽ ᱨᱮ᱾ ᱢᱮᱱᱫᱚ ᱱᱚᱰᱮ ᱚᱠᱟ ᱰᱤᱯᱟᱨᱴᱢᱮᱱᱴ ᱯᱟᱲᱦᱟᱜ ᱠᱟᱱᱟ? PG ᱵᱤᱱ ᱯᱟᱲᱦᱟᱣᱮᱫ ᱠᱚᱣᱟ ᱪᱮ PhD scholar? ᱟᱞᱮ PG ᱜᱮ, ᱠᱤᱱᱛᱩ ᱟᱹᱞᱤᱧ ᱫᱚ ᱰᱤᱥᱴᱟᱱᱥ ᱵᱟᱞᱟ ᱠᱟᱱᱟᱞᱤᱧ᱾ ᱰᱤᱥᱴᱟᱱᱥ ᱵᱟᱞᱟ ᱠᱟᱱᱟ ᱵᱤᱱ᱾ ᱮᱱᱠᱷᱟᱱ ᱟᱹᱵᱤᱱᱟᱜ ᱟᱹᱛᱩ ᱫᱤᱥᱚᱢ ᱫᱚ ᱱᱚᱰᱮ ᱢᱚᱭᱩᱨᱵᱷᱚᱸᱡᱽ ᱪᱮ ᱟᱨᱦᱚᱸ ᱮᱴᱟᱜ? ᱢᱚᱭᱩᱨᱵᱷᱚᱸᱡᱽ ᱨᱮᱜᱮ᱾ ᱢᱚᱭᱩᱨᱵᱷᱚᱸᱡᱽ ᱨᱮᱜᱮ᱾ ᱮᱱᱠᱷᱟᱱ ᱟᱹᱵᱤᱱ ᱚᱠᱟ ᱨᱮᱵᱤᱱ ᱯᱟᱲᱦᱟᱣ ᱞᱮᱱᱟ? ᱤᱧ ᱫᱚ PG ᱫᱚ ᱦᱩᱭ ᱞᱮᱱ ᱛᱤᱧᱟᱹ ᱠᱤᱥᱴ ᱤᱭᱩᱱᱤᱵᱷᱟᱨᱥᱤᱴᱤ ᱨᱮᱜᱮ᱾ ᱩᱥᱠᱮ ᱵᱟᱫ ᱤᱧ ᱯᱟᱥ ᱟᱣᱩᱴ ᱯᱚᱨᱮ 1 ᱵᱚᱪᱷᱚᱨᱤᱧ ᱫᱩᱲᱩᱵ ᱮᱱᱟ᱾ ᱫᱩᱲᱩᱵ ᱯᱚᱨᱮ ᱤᱧ ᱚᱱᱟ ᱵᱷᱤᱛᱨᱤ ᱨᱮᱜᱮ ᱤᱧᱟᱹᱜ ᱱᱮᱴ JRF qualify ᱠᱤᱫᱟᱹᱧ᱾ ᱤᱥᱠᱮ ᱵᱟᱫ ᱤᱧ ᱱᱚᱣᱟ ᱨᱮ ᱤᱱᱴᱟᱨᱵᱷᱤᱭᱩ ᱮᱢ ᱠᱟᱛᱮ ᱱᱚᱰᱮ ᱢᱤᱫᱴᱟᱝ ᱜᱮᱥᱴ ᱞᱮᱠᱪᱟᱨ ᱞᱮᱠᱟᱛᱮ ᱢᱤᱱᱟᱹᱧᱟ᱾ ᱟᱹᱵᱤᱱ ᱡᱟᱦᱟᱸᱭ ᱯᱟᱹᱴᱷᱩᱣᱟᱹ ᱠᱚᱵᱤᱱ ᱯᱟᱲᱦᱟᱣᱮᱫ ᱠᱚᱣᱟ, ᱱᱩᱠᱩ ᱪᱮᱫ ᱵᱤᱱ ᱢᱮᱛᱟ ᱠᱚ ᱠᱟᱱᱟ, ᱪᱮᱫ ᱯᱮ ᱢᱮᱛᱟ ᱠᱚ ᱠᱟᱱᱟ? ᱦᱟᱭ ᱥᱠᱩᱞ ᱪᱮ ᱱᱚᱝᱠᱟ ᱯᱨᱟᱭᱢᱟᱨᱤ ᱞᱮᱵᱮᱞ ᱨᱮᱢᱟ ᱵᱟᱹᱪᱩᱜ ᱟᱠᱟᱫᱟ, ᱡᱟᱦᱟᱸ ᱠᱚᱨᱮ ᱜᱤᱫᱽᱨᱟᱹ ᱠᱚ ᱯᱟᱲᱦᱟᱜ ᱠᱟᱱᱟ ᱨᱮᱜᱩᱞᱟᱨ, ᱡᱩᱫᱤ ᱢᱮᱱᱟᱜᱼᱟ, ᱰᱚᱢᱤᱱᱮᱴᱮᱰ ᱮᱨᱤᱭᱟ ᱨᱮ ᱢᱮᱱᱟᱜ ᱟᱠᱟᱫᱟ, ᱩᱲᱤᱭᱟᱹ, ᱦᱤᱱᱫᱤ, ᱵᱟᱝᱞᱟ ᱡᱟᱦᱟᱸ ᱞᱮᱠᱟ ᱜᱚᱴᱟ ᱢᱮᱱᱟᱜᱼᱟ, ᱚᱱᱠᱟ ᱢᱟ ᱵᱟᱹᱪᱩᱜ ᱟᱠᱟᱫᱟ᱾ ᱛᱮᱦᱮᱧ ᱚᱠᱚᱭ ᱡᱩᱫᱤ ᱵᱚᱱ ᱢᱮᱱ ᱜᱚᱫᱟ, ᱥᱠᱳᱯ ᱡᱩᱫᱤ ᱵᱟᱝ ᱛᱟᱦᱮᱱ ᱠᱷᱟᱱ ᱦᱚᱲ ᱱᱚᱛᱮ ᱜᱤᱫᱽᱨᱟᱹ ᱪᱮᱫ ᱞᱮᱠᱟ ᱯᱮ ᱢᱳᱴᱤᱵᱷᱮᱴ ᱠᱚᱣᱟ? ᱚᱱᱟ ᱥᱟᱱᱟᱢ ᱧᱮᱧᱮᱞᱤᱭᱟᱹ ᱠᱚ ᱵᱟᱲᱟᱭ ᱥᱟᱱᱟ ᱠᱚᱣᱟ, ᱥᱟᱱᱟᱢ ᱟᱹᱛᱩ ᱫᱤᱥᱚᱢ ᱨᱮᱱ ᱡᱟᱦᱟᱸᱭ ᱨᱮᱸᱜᱮᱡ ᱱᱟᱪᱟᱨ ᱦᱚᱲ ᱠᱚ ᱢᱮᱱᱟᱜ ᱠᱚᱣᱟ, ᱵᱟᱲᱟᱭ ᱥᱟᱱᱟ ᱠᱚᱣᱟ, ᱱᱩᱠᱩ ᱜᱤᱫᱽᱨᱟᱹ ᱡᱩᱫᱤ ᱯᱮ ᱢᱳᱴᱤᱵᱷᱮᱴ ᱠᱟᱛᱮ ᱱᱚᱛᱮ ᱯᱮ ᱟᱹᱜᱩᱭᱮᱫ ᱠᱚᱣᱟ, ᱱᱩᱠᱩ ᱚᱠᱟ ᱥᱮᱱ ᱯᱮ ᱤᱫᱤ ᱠᱚᱣᱟ? ᱪᱮᱫ ᱞᱮᱠᱟ ᱵᱮᱱ ᱩᱭᱦᱟᱹᱨ, ᱱᱩᱠᱩ ᱚᱠᱟ ᱛᱮᱵᱚᱱ ᱤᱫᱤ ᱠᱚᱣᱟ? ᱱᱩᱱᱟᱹᱜ ᱰᱷᱮᱨ ᱜᱤᱫᱽᱨᱟᱹ ᱡᱩᱫᱤ ᱱᱚᱰᱮ 50ᱴᱤ ᱥᱤᱴ ᱢᱮᱱᱟᱜᱼᱟ, ᱯᱨᱚᱛᱮᱠ ᱥᱮᱨᱢᱟ ᱡᱩᱫᱤ 50-50 ᱠᱚ ᱵᱚᱞᱚᱱᱟ, ᱟᱭᱢᱟ ᱠᱚᱞᱮᱡᱽ ᱨᱮ ᱞᱟᱠᱷ ᱞᱟᱠᱷ ᱜᱤᱫᱽᱨᱟᱹ ᱠᱚ ᱩᱰᱩᱠᱚᱜᱼᱟ᱾ ᱱᱩᱠᱩ ᱞᱟᱠᱷ ᱞᱟᱠᱷ ᱜᱤᱫᱽᱨᱟᱹ ᱯᱞᱮᱥᱢᱮᱱᱴ ᱡᱩᱫᱤ ᱵᱟᱝ ᱛᱟᱦᱮᱱᱟ, ᱱᱩᱠᱩ ᱚᱠᱟ ᱛᱮᱠᱚ ᱪᱟᱞᱟᱜᱼᱟ? ᱤᱧ ᱫᱩᱧ ᱢᱮᱱᱟ, ᱥᱚᱨᱠᱟᱨ ᱴᱷᱮᱱ ᱵᱚᱱ ᱱᱮᱦᱚᱨᱟ ᱠᱤ ᱟᱵᱚ ᱡᱮᱢᱛᱤ ᱠᱤ ᱢᱟᱪᱮᱫ ᱵᱟᱹᱱᱩᱜ ᱠᱚᱛᱮ ᱜᱤᱫᱽᱨᱟᱹ ᱱᱤᱰᱟᱹ ᱱᱚᱝᱠᱟ ᱠᱚ ᱫᱩᱲᱩᱵ ᱫᱚᱦᱚᱜ ᱠᱟᱱᱟ ᱠᱚ, ᱡᱟᱦᱟᱸ ᱛᱤᱨᱮ ᱠᱚ ᱯᱟᱲᱦᱟᱜ ᱠᱟᱱᱟ ᱠᱚ ᱟᱨ ᱠᱚ ᱫᱩᱲᱩᱵ ᱫᱚᱦᱚᱜ ᱠᱟᱱᱟ ᱠᱚ᱾ ᱟᱨ ᱡᱩᱫᱤ ᱢᱟᱨᱟᱝ ᱢᱟᱨᱟᱝ ᱡᱩᱫᱤ ᱟᱥᱤᱥᱴᱮᱱᱴ ᱠᱚᱠᱚ ᱚᱰᱚᱠᱚᱜᱼᱟ, ᱩᱱᱠᱩ ᱚᱱᱟ ᱤᱫᱤ ᱠᱟᱛᱮ ᱠᱚ, ᱩᱱᱠᱩ ᱠᱚ ᱯᱟᱲᱦᱟᱣ ᱠᱚᱣᱟ ᱠᱚ, ᱩᱥᱠᱮ ᱵᱟᱫ ᱩᱱᱠᱩ ᱦᱟᱸᱜ ᱯᱨᱚᱯᱷᱮᱥᱚᱨ ᱞᱮᱵᱮᱞ ᱛᱮᱠᱚ ᱪᱟᱞᱟᱣ ᱫᱟᱲᱮᱭᱟᱜᱼᱟ, ᱟᱥᱤᱥᱴᱮᱱᱴ ᱯᱨᱚᱯᱷᱮᱥᱚᱨ ᱛᱮᱠᱚ ᱪᱟᱞᱟᱣ ᱫᱟᱲᱮᱭᱟᱜᱼᱟ᱾ ᱛᱚ ᱵᱟᱠᱚ, ᱡᱮᱢᱛᱤ ᱠᱤ ᱩᱲᱤᱭᱟᱹ ᱤᱝᱞᱤᱥ ᱠᱚ ᱯᱟᱲᱦᱟᱜ ᱠᱟᱱᱟ, ᱠᱤᱱᱛᱩ ᱚᱱᱠᱟ ᱜᱮ ᱟᱵᱚ ᱥᱟᱱᱛᱟᱲ ᱦᱚᱸ ᱵᱚᱱ ᱯᱟᱲᱦᱟᱜᱼᱟ᱾ ᱱᱚᱣᱟ ᱫᱚ ᱜᱟᱹᱞᱛᱤ ᱠᱟᱱ ᱛᱟᱵᱚᱱᱟ ᱟᱵᱚᱣᱟᱜ ᱜᱮ, ᱪᱮᱫᱟᱜ ᱥᱮ ᱟᱵᱚ ᱥᱟᱱᱛᱟᱲ ᱛᱮᱵᱚᱱ ᱚᱞᱚᱜᱼᱟ, ᱟᱵᱚᱣᱟᱜ ᱢᱚᱱᱮ ᱨᱮ ᱩᱱᱟᱹᱜ ᱠᱮᱴᱮᱡ ᱢᱟᱱᱮ ᱢᱚᱱᱳᱵᱷᱟᱵ ᱛᱷᱤᱵᱟ ᱫᱚᱨᱠᱟᱨ, ᱛᱟᱦᱮᱱ ᱞᱟᱹᱠᱛᱤ ᱠᱟᱱᱟ ᱡᱮ ᱟᱵᱚ ᱫᱚ ᱡᱮ ᱦᱚᱸ ᱥᱟᱱᱛᱟᱲ ᱛᱤᱧ ᱚᱞ ᱠᱮᱜᱼᱟ ᱢᱟᱱᱮ ᱢᱤᱫᱴᱮᱱ ᱪᱟᱹᱠᱨᱤ ᱵᱟᱹᱧ ᱧᱟᱢᱟ, ᱡᱮ ᱚᱱᱟ ᱠᱷᱟᱹᱛᱤᱨ ᱟᱨ ᱢᱤᱫᱴᱟᱝ ᱚᱱᱟᱨᱥ ᱛᱮ ᱥᱮ ᱟᱨ ᱢᱤᱫᱴᱟᱝ ᱥᱟᱵᱡᱮᱠᱴ ᱛᱤᱧ ᱪᱟᱞᱟᱣ ᱠᱟᱛᱮᱧ ᱯᱟᱲᱦᱟᱜᱼᱟ, ᱚᱱᱟ ᱥᱤᱥᱴᱮᱢ ᱫᱚ ᱵᱟᱝ ᱠᱟᱱᱟ᱾ ᱡᱮ ᱵᱟᱭ ᱧᱟᱢᱚᱜ ᱠᱟᱱᱟ, ᱪᱮᱫ ᱞᱮᱠᱟ ᱛᱮᱵᱚᱱ ᱧᱟᱢᱟ ᱚᱱᱟ ᱟᱹᱭᱫᱟᱹᱨ ᱛᱮᱵᱚᱱ ᱞᱟᱹᱲᱦᱟᱹᱭᱟ᱾ ᱡᱮ ᱱᱚᱣᱟ ᱜᱮ ᱥᱴᱩᱰᱮᱱᱴ ᱠᱚ ᱥᱟᱞᱟᱜ, ᱥᱴᱩᱰᱮᱱᱴ ᱠᱚᱧ ᱞᱟᱹᱭᱟᱠᱚ ᱠᱟᱱᱟ ᱡᱮ ᱢᱚᱱᱮ ᱟᱞᱚᱵᱚᱱ ᱠᱷᱟᱴᱚᱭ ᱢᱟ, ᱡᱮ ᱟᱵᱚ ᱱᱤᱦᱟᱹᱛ ᱟᱵᱚᱣᱟᱜ ᱟᱹᱭᱫᱟᱹᱨ ᱵᱚᱱ ᱧᱟᱢᱟ ᱟᱨ ᱚᱠᱟᱨᱮ ᱪᱟᱞᱟᱜ ᱠᱟᱛᱷᱟ ᱚᱸᱰᱮ ᱵᱚᱱ ᱪᱟᱞᱟᱣ ᱥᱮᱴᱮᱨᱚᱜᱼᱟ᱾ ᱢᱮᱰᱟᱢ, ᱵᱷᱟᱥᱟ ᱚᱠᱟ ᱠᱚᱨᱮ ᱯᱮ ᱞᱟᱜᱟᱣᱮᱫᱼᱟ? ᱡᱮ ᱥᱟᱱᱛᱟᱲ ᱵᱷᱟᱥᱟ ᱡᱟᱦᱟᱸ ᱯᱮ ᱨᱚᱲ ᱠᱟᱱᱟ, ᱚᱠᱟ ᱚᱯᱷᱤᱥ ᱠᱚᱨᱮ ᱪᱮ ᱚᱠᱟ ᱠᱚᱨᱮ ᱯᱮ ᱞᱟᱜᱟᱣᱮᱫᱼᱟ ᱟᱯᱮᱭᱟᱜ ᱯᱟᱹᱨᱥᱤ, ᱱᱚᱣᱟ ᱵᱷᱟᱥᱟ? ᱜᱚᱴᱟ ᱜᱮ ᱞᱟᱹᱜᱤᱫᱚᱜ ᱠᱟᱱᱟ᱾ ᱟᱵᱚ ᱵᱚ ᱞᱟᱡᱟᱜ ᱠᱟᱱᱟ ᱠᱤᱱᱛᱩ ᱥᱟᱱᱛᱟᱲ ᱛᱮ ᱨᱚᱲ᱾ ᱜᱚᱴᱟ ᱜᱮ ᱡᱮ ᱤᱧ ᱯᱟᱲᱦᱟᱣ ᱞᱤᱠᱷᱟᱹᱣ ᱮᱱᱟᱹᱧ, ᱢᱚᱛᱞᱚᱵ ᱤᱧ ᱥᱟᱱᱛᱟᱲ ᱛᱮ ᱨᱚᱲᱟᱹᱧ ᱚᱱᱭᱚ ᱥᱟᱢᱟᱝ ᱨᱮ, ᱡᱮ ᱤᱧ ᱩᱱᱠᱩ ᱠᱚ ᱧᱮᱞᱤᱧ ᱠᱷᱟᱱ ᱤᱧ ᱛᱚ ᱥᱟᱱᱛᱟᱲ ᱜᱤᱫᱽᱨᱟᱹ ᱠᱟᱹᱱᱟᱹᱧ, ᱞᱟᱡᱟᱜ ᱠᱟᱹᱱᱟᱹᱧ, ᱞᱟᱡᱟᱜ ᱟᱹᱧ᱾ ᱚᱱᱟ ᱠᱷᱟᱹᱛᱤᱨ ᱜᱮ ᱟᱵᱚ ᱵᱟᱵᱚ ᱨᱚᱲ ᱠᱟᱱᱟ᱾ ᱡᱟᱦᱟᱸ ᱨᱮᱵᱚᱱ ᱪᱟᱞᱟᱜ ᱠᱟᱱᱟ ᱦᱤᱱᱫᱤ ᱛᱮ, ᱤᱝᱞᱤᱥ ᱛᱮ ᱠᱤ ᱳᱰᱤᱭᱟ ᱛᱮᱵᱚᱱ ᱨᱚᱲ ᱠᱟᱱᱟ᱾ ᱱᱚᱣᱟ ᱢᱤᱫᱴᱟᱝ ᱜᱟᱞᱟᱛ ᱠᱟᱱᱟ᱾ ᱟᱹᱵᱤᱱ ᱡᱟᱦᱟᱸ ᱵᱤᱵᱷᱟᱜᱽ ᱵᱟᱠᱷᱨᱟ ᱪᱮ ᱡᱟᱦᱟᱸ ᱰᱤᱯᱟᱨᱴᱢᱮᱱᱴ ᱵᱟᱠᱷᱨᱟ ᱟᱹᱵᱤᱱ ᱱᱤᱭᱟᱹ ᱦᱟᱹᱞᱤ ᱵᱤᱱ ᱯᱳᱥᱴᱤᱝ ᱠᱟᱱᱟ, ᱱᱚᱣᱟ ᱠᱚ ᱤᱫᱤ ᱠᱟᱛᱮ ᱥᱟᱱᱟᱢ ᱧᱮᱧᱮᱞᱤᱭᱟᱹ ᱵᱟᱲᱟᱭ ᱥᱟᱱᱟ ᱠᱚᱣᱟ, ᱰᱤᱥᱴᱮᱱᱥ ᱛᱮᱫᱚ ᱥᱟᱱᱛᱟᱞᱤ ᱮᱢᱮ ᱪᱮ ᱡᱟᱦᱟᱸ ᱯᱤᱡᱤ ᱨᱮᱱᱟᱝ ᱛᱟᱠ ᱵᱟᱝ ᱛᱟᱦᱮᱸ ᱠᱟᱱᱟ, ᱛᱚᱵᱮ ᱯᱩᱭᱞᱩ ᱫᱷᱟᱣ ᱦᱮᱡ ᱟᱠᱟᱱᱟ᱾ ᱟᱨ ᱥᱟᱱᱟᱢ ᱧᱮᱧᱮᱞᱤᱭᱟᱹ ᱠᱚ ᱡᱟᱦᱟᱸ ᱛᱤᱱᱟᱹᱝ ᱜᱮ ᱟᱹᱵᱤᱱᱟᱜ ᱠᱟᱛᱷᱟ ᱠᱚ ᱟᱸᱡᱚᱢᱮᱜᱼᱟ, ᱩᱱᱠᱩ ᱪᱮᱫ ᱞᱮᱠᱟ ᱱᱚᱰᱮ ᱠᱷᱚᱱ ᱪᱮᱫ ᱞᱮᱠᱟᱱᱟᱜ ᱟᱹᱵᱤᱱᱟᱜ ᱢᱮᱥᱮᱡᱽ ᱥᱮᱴᱮᱨ ᱥᱟᱱᱟᱭᱮᱫ ᱵᱤᱱᱟ? ᱡᱮ ᱡᱟᱦᱟᱸᱭ ᱫᱚ ᱥᱟᱱᱛᱟᱲ ᱛᱮᱵᱚᱱ ᱯᱤᱡᱤ ᱞᱟᱹᱜᱤᱫ ᱵᱚᱱ ᱤᱪᱪᱷᱟᱭᱮᱫᱼᱟ ᱠᱤ ᱠᱩᱨᱩᱢᱩᱴᱩᱭᱮᱫᱼᱟ, ᱰᱤᱥᱴᱟᱱᱥ ᱛᱮᱦᱚᱸ ᱯᱮ ᱯᱟᱲᱦᱟᱣ ᱫᱟᱲᱮᱭᱟᱜᱼᱟ, ᱯᱞᱟᱥ ᱚᱱᱭᱚ ᱥᱟᱵᱡᱮᱠᱴ ᱦᱚᱸᱯᱮ ᱯᱟᱲᱦᱟᱣ ᱫᱟᱲᱮᱭᱟᱜᱼᱟ᱾ ᱛᱚ ᱡᱚᱨᱩᱨ ᱚᱱᱟᱨᱮ ᱚᱱᱞᱟᱭᱤᱱ ᱯᱮ ᱟᱨ ᱚᱸᱰᱮ ᱮᱰᱢᱤᱥᱚᱱᱚᱜ ᱯᱮ ᱟᱨ ᱟᱯᱮᱭᱟᱜ ᱥᱟᱱᱛᱟᱲ ᱛᱮ ᱯᱤᱡᱤ ᱵᱚᱱ ᱠᱳᱣᱟᱞᱤᱯᱷᱟᱭ ᱫᱟᱲᱮᱭᱟᱜ ᱜᱮᱭᱟ᱾ ᱦᱮᱸ, ᱟᱭᱢᱟ ᱥᱟᱨᱦᱟᱣ᱾ ᱥᱤᱫᱷᱟᱹ ᱵᱚᱱ ᱨᱚᱯᱚᱲ ᱠᱟᱱ ᱛᱟᱦᱮᱸᱱ ᱚᱞ ᱪᱤᱠᱤ ᱯᱟᱹᱨᱥᱤ ᱦᱟᱨᱟ ᱵᱩᱨᱩ ᱨᱮᱱᱟᱜ ᱡᱟᱦᱟᱸ ᱛᱤᱱᱟᱹᱜ ᱜᱮ ᱥᱟᱱᱟᱢ ᱦᱚᱲᱟᱜ ᱮᱱᱮᱢ ᱛᱟᱦᱮᱸ ᱠᱟᱱᱟ᱾ ᱛᱚᱵᱮ ᱢᱤᱫᱴᱟᱝ ᱟᱭᱢᱟ ᱡᱟᱭᱜᱟ ᱠᱷᱚᱱ ᱵᱚᱱ ᱧᱮᱞ ᱟᱠᱟᱫ ᱠᱚᱣᱟ, ᱠᱤᱥ ᱡᱮᱜᱮᱛ ᱵᱤᱨᱫᱟᱹᱜᱟᱲ ᱠᱷᱚᱱ ᱦᱚᱸ ᱟᱭᱢᱟ ᱯᱟᱹᱴᱷᱩᱣᱟᱹ ᱟᱭᱢᱟ ᱡᱟᱭᱜᱟ ᱨᱮᱠᱚ ᱯᱞᱮᱥᱢᱮᱱᱴ ᱟᱠᱟᱱᱟ᱾ ᱟᱨ ᱱᱚᱣᱟ ᱠᱚ ᱤᱫᱤ ᱠᱟᱛᱮᱫ ᱜᱮ ᱜᱟᱹᱦᱤᱨ ᱵᱚᱱ ᱪᱟᱨᱪᱟᱭᱮᱫ ᱛᱟᱦᱮᱸᱱ ᱠᱤᱥ ᱡᱮᱜᱮᱛ ᱵᱤᱨᱫᱟᱹᱜᱟᱲ ᱨᱮᱱ ᱵᱟᱨᱭᱟ ᱨᱤᱥᱟᱨᱪᱟᱨ ᱥᱟᱶ ᱥᱟᱶᱛᱮ ᱢᱤᱫ ᱜᱮᱥᱴ ᱞᱮᱠᱪᱟᱨ ᱦᱚᱸᱵᱚᱱ ᱧᱟᱢ ᱞᱮᱫ ᱠᱤᱱ ᱛᱟᱦᱮᱸᱫ᱾ ᱱᱩᱠᱤᱱᱟᱜ ᱠᱷᱟᱴᱚ ᱠᱟᱛᱷᱟ ᱠᱤᱱ ᱫᱚᱦᱚᱭᱮᱫ ᱛᱟᱦᱮᱸᱱ᱾ ᱥᱟᱱᱟᱢ ᱧᱮᱧᱮᱞᱤᱭᱟᱹ ᱠᱚ ᱱᱚᱣᱟ ᱠᱷᱟᱴᱚ ᱢᱟᱪᱷᱟ ᱜᱟᱞᱚᱪ ᱱᱚᱰᱮ ᱜᱮ ᱛᱷᱩᱠᱩᱢ ᱮᱫᱟ᱾ ᱥᱟᱱᱟᱢ ᱠᱚ ᱡᱚᱦᱟᱨ᱾